ᱧᱟᱯᱟᱢ ᱦᱩᱭᱱᱟ ᱟᱨ ᱚᱱᱟ ᱠᱷᱚᱵᱚᱨ ᱠᱚ ᱞᱟᱹᱭ, ᱟᱯᱮ ᱟᱹᱛᱩ ᱜᱮ ᱥᱮ? ᱦᱮᱸ, ᱟᱞᱮ ᱟᱹᱛᱩ ᱜᱮ᱾ ᱟᱨ ᱡᱟᱛᱨᱟ ᱦᱚᱪᱚᱭᱮᱫᱼᱟ ᱯᱮ? ᱦᱮᱸ, ᱡᱟᱛᱨᱟ ᱦᱚᱪᱚᱭᱮᱫᱼᱟ ᱞᱮ᱾ ᱟᱨ ᱡᱚᱛᱚ ᱦᱚᱲ ᱦᱤᱡᱩᱜ ᱯᱮ, ᱟᱞᱮ ᱡᱟᱦᱟᱸ ᱥᱩᱨ ᱥᱩᱯᱩᱨ ᱢᱮᱱᱟᱜ ᱠᱚᱣᱟ ᱱᱚᱣᱟ ᱟᱵᱚ ᱠᱩᱞᱚᱲᱟ ᱥᱩᱨ ᱫᱷᱟᱨᱟ ᱠᱚᱨᱮ᱾ ᱦᱮᱸ᱾ ᱡᱚᱛᱚ ᱦᱤᱡᱩᱜ ᱛᱟᱵᱚᱱ ᱯᱮ, ᱡᱟᱛᱨᱟ ᱧᱮᱞ ᱵᱚᱱ ᱠᱩᱞᱤᱭᱟ ᱪᱮᱫ ᱞᱮᱠᱟ ᱪᱮᱫ ᱮ ᱟᱹᱠᱷᱨᱤᱧᱮᱜᱼᱟ᱾ ᱠᱤᱥᱚ ᱟᱱᱤᱪᱷᱚ? ᱦᱮᱸ? ଖାସି ଚମଡ଼ା। ଆଉ ଘୁଗୁନି ନାଇଁ? କେତେ ବେପାର କେତେ ହେଲା? ᱛᱚ ᱛᱮᱦᱮᱧ ᱯᱷᱳᱴᱳᱜ ᱠᱟᱱᱟ, ᱪᱚᱞᱚ᱾ ᱱᱩᱠᱩ ᱵᱟᱹᱵᱩ ᱠᱚ ᱠᱷᱟᱹᱛᱤᱨ ᱛᱮ ᱯᱷᱳᱴᱳ ᱦᱩᱭᱩᱜ ᱠᱟᱱᱟ᱾ ᱟᱪᱪᱷᱟ, ᱠᱮᱢᱮᱨᱟ ᱩᱰᱩᱠ ᱛᱟᱵᱚᱱ ᱯᱮ᱾ ᱚᱠᱟ, ᱪᱮᱫ ᱛᱮᱵᱚᱱ ᱯᱷᱳᱴᱳᱜᱼᱟ? ᱵᱟᱹᱵᱩ ᱛᱤᱧ ᱦᱮᱡ ᱟᱠᱟᱱᱟ᱾ ᱟᱨ ᱪᱮᱫ ᱞᱮᱠᱟ ᱚᱲᱟᱜ ᱫᱚ ᱚᱠᱟᱨᱮ? ᱢᱩᱰᱟᱹᱵᱚᱱᱤ᱾ ᱟᱪᱪᱷᱟ, ᱡᱟᱛᱨᱟ ᱵᱤᱱ ᱧᱮᱞᱟ ᱛᱚᱵᱮ? ᱡᱟᱛᱨᱟ ᱧᱮᱞ ᱟᱹᱞᱤᱧ ᱱᱟᱜ᱾ ᱱᱮᱛᱟᱨ ᱠᱷᱚᱱ ᱫᱚ ᱟᱞᱚᱯᱮ ᱧᱮᱞᱟ, ᱟᱹᱭᱩᱵ ᱫᱚ ᱟᱞᱚᱯᱮ ᱫᱟᱬᱟᱱᱟ, ᱵᱩᱡᱷᱟᱹᱣ ᱠᱮᱜᱼᱟ? ᱞᱟᱭᱤᱴ ᱚᱱ ᱢᱮ ᱟᱨ ᱵᱮᱥ ᱫᱷᱟᱨᱟ ᱧᱮᱞᱚᱜᱼᱟ᱾ ᱚ, ᱴᱷᱤᱠ ᱜᱮᱭᱟ ᱛᱚᱵᱮ, ᱦᱮᱞᱟ᱾ ᱦᱚᱸ᱾ ᱱᱚᱝᱠᱟ ᱨᱟᱹᱥᱠᱟᱹ ᱵᱟᱲᱟᱭ ᱯᱮ᱾ ᱟᱫᱚ ᱥᱟᱹᱜᱩᱱ ᱫᱟᱨᱟᱢ᱾ ᱛᱚ ᱪᱮᱫ ᱞᱮᱠᱟ ᱢᱮᱱᱟᱜ ᱯᱮᱭᱟ? ᱛᱚ ᱛᱮᱦᱮᱧ ᱫᱚᱧ ᱪᱟᱞᱟᱜ ᱠᱟᱱ ᱛᱟᱵᱚᱱᱟ ᱰᱷᱟᱵᱩᱞ᱾ ᱚᱠᱟᱨᱮ? ᱫᱤᱱ ᱥᱟᱨᱟ ᱚᱱᱟ ᱡᱟᱭᱜᱟ ᱧᱩᱛᱩᱢ ᱤᱧ ᱚᱠᱟᱴᱟᱜ ᱢᱟ ᱫᱚ, ᱠᱟᱢᱟᱨᱯᱟᱲ, ᱠᱟᱢᱟᱨᱯᱟᱲ᱾ ᱟᱨ ᱦᱤᱞᱤ ᱛᱟᱹᱠᱤᱱ ᱯᱮ ᱧᱮᱞ ᱫᱟᱲᱮᱭᱟᱠᱤᱱ ᱪᱟᱞᱟᱜ ᱠᱟᱱᱟ, ᱚᱱᱟ ᱦᱚᱸ ᱴᱷᱤᱠᱟᱹ ᱵᱟᱢ ᱞᱟᱹᱭ ᱫᱟᱲᱮᱭᱟᱜ ᱟᱸᱡᱚᱢ ᱡᱚᱝ ᱢᱮ ᱠᱟᱹᱴᱤᱡ᱾ ᱯᱩᱭᱥᱟᱹ ᱤᱢᱟᱹᱧ ᱢᱮ ᱡᱟᱦᱟᱸ ᱜᱮ 2 ᱴᱟᱠᱟ᱾ ᱯᱩᱭᱥᱟᱹᱧ ᱮᱢᱟᱢᱟ᱾ ᱦᱮᱸ? ᱤᱢᱟᱹᱧᱟᱢ ᱥᱮ ᱵᱟᱝᱟ? ᱮᱢᱟᱢ ᱜᱤᱭᱟᱹᱧ᱾ ᱪᱮᱫ ᱮᱢ ᱯᱚᱠᱮᱴ ᱟᱠᱟᱫ ᱟᱢ ᱫᱚ? ᱛᱚ ᱴᱷᱤᱠ ᱜᱮᱭᱟ, ᱛᱮᱦᱮᱧ ᱫᱚ ᱚᱱᱟ ᱯᱟᱵᱽᱞᱤᱠ ᱨᱮ ᱱᱟᱦᱟᱜ ᱥᱮ ᱡᱩᱛᱟᱹ, ᱵᱩᱴ ᱤᱧ ᱦᱚᱨᱚᱜ ᱠᱟᱱᱟ ᱤᱧ ᱫᱮᱭᱟ᱾ ᱵᱩᱴ ᱤᱧ ᱦᱚᱨᱚᱜ ᱠᱟᱱᱟ, ᱵᱩᱴ ᱦᱚᱨᱚᱜ ᱫᱚᱧ ᱦᱤᱲᱤᱧ ᱟᱠᱟᱫᱼᱟ᱾ ᱟᱢ ᱦᱚᱨᱚᱜ ᱠᱟᱜ ᱢᱮ᱾ ᱛᱚ ᱛᱮᱦᱮᱧ ᱫᱚ ᱯᱟᱵᱽᱞᱤᱠ ᱨᱮ ᱢᱟᱱᱮ ᱵᱷᱤᱰᱤᱭᱳ ᱵᱮᱱᱟᱣ ᱦᱩᱭᱩᱜᱼᱟ, ᱦᱚᱲᱟᱜ ᱨᱤᱭᱮᱠᱥᱚᱱ ᱠᱚ ᱪᱮᱫ ᱞᱮᱠᱟ, ᱨᱚᱯᱚᱲᱟᱵᱚᱱ ᱦᱚᱲ ᱵᱤᱱᱟᱹ ᱪᱤᱱᱦᱟᱹ ᱠᱚ ᱥᱮ ᱦᱚᱲ ᱥᱟᱞᱟᱜ ᱠᱚ ᱫᱟᱹᱭ ᱠᱚᱭᱟ ᱠᱚ᱾ ᱛᱚ ᱴᱷᱤᱠ ᱜᱮᱭᱟ, ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱚᱱᱮ ᱚᱱᱟᱜᱮ, ᱟᱨ ᱢᱟᱱᱮ ᱦᱚᱲ ᱠᱚ ᱧᱮᱞ ᱢᱮᱭᱟ ᱥᱮ ᱱᱚᱝᱠᱟ ᱠᱚ ᱨᱩ ᱨᱩ ᱠᱚᱭᱚᱜ ᱢᱮᱭᱟ, ᱢᱟᱱᱮ ᱢᱚᱡᱟ ᱵᱩᱡᱷᱟᱹᱜᱼᱟ᱾ ᱠᱟᱛᱨᱟ ᱫᱷᱟᱨᱟ ᱢᱚᱡᱟ ᱵᱩᱡᱷᱟᱹᱜᱼᱟ, ᱟᱹᱰᱤ ᱢᱚᱡᱟ᱾ ᱛᱚ ᱴᱷᱤᱠ ᱜᱮᱭᱟ, ᱟᱫᱚ ᱛᱮᱦᱮᱧᱟᱜ ᱵᱞᱚᱜ ᱫᱚ ᱱᱚᱜᱼᱚ ᱱᱚᱰᱮ ᱠᱷᱚᱱ ᱜᱮ ᱟᱨᱟᱢᱵᱷᱚᱜ ᱠᱟᱱᱟ, ᱱᱚᱜᱼᱚ ᱱᱟ ᱦᱚᱨ ᱠᱷᱚᱱ ᱜᱮ ᱱᱟᱜ᱾ ᱟᱨ ᱪᱮᱫ ᱤᱧ ᱞᱟᱹᱭᱟ, ᱴᱷᱤᱠ ᱜᱮᱭᱟ, ᱛᱚᱵᱮ ᱪᱚᱞᱚ ᱵᱚᱱ ᱠᱟᱢᱟᱨᱯᱟᱲᱟ ᱥᱮ? ᱠᱟᱢᱟᱨᱯᱟᱲ ᱴᱷᱮᱱ᱾ ᱛᱚ ᱴᱩᱰᱩᱰᱩᱝ, ᱴᱩᱰᱩᱰᱩᱝ, ᱴᱤᱥ᱾ ᱜᱟᱹᱰᱤ ᱨᱮ ᱫᱮᱡ ᱦᱩᱭᱩᱜ ᱠᱟᱱᱟ, ᱤᱧᱟᱹᱜ ᱜᱟᱹᱰᱤ ᱠᱟᱱᱟ᱾ ᱰᱨᱟᱭᱵᱷᱟᱨ ᱢᱮᱱ, this is danger man. ᱛᱚ ᱱᱟᱦᱟᱜ ᱪᱚᱞᱚ, ᱧᱟᱯᱟᱢ ᱟᱵᱚᱱ ᱦᱟᱸᱰᱮ᱾ ᱦᱟᱱᱛᱮ ᱦᱤᱡᱩᱜ ᱢᱮ᱾ ᱪᱚᱞᱚ᱾ ᱛᱚ ᱱᱚᱰᱮ ᱪᱟᱞᱟᱜ ᱠᱟᱱᱟ ᱦᱮᱞᱟ᱾ ᱱᱤᱛᱚᱜ ᱫᱚ ᱥᱮᱴᱮᱨ ᱦᱩᱭ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱦᱟᱱᱛᱮ ᱨᱮ ᱰᱟᱵᱩᱞ ᱪᱟᱹᱞᱩ᱾ ᱟᱨ ᱵᱚᱭᱦᱟ, ᱪᱮᱫ ᱞᱮᱠᱟ? ᱴᱷᱤᱠ ᱜᱮᱭᱟ ᱛᱚ? ᱦᱮᱸ? ᱤᱧ ᱫᱚ ᱚᱠᱟ ᱠᱮᱫᱮᱭᱟ ᱵᱮᱱ? ᱟᱹᱞᱤᱧ ᱵᱟᱹᱞᱤᱧ ᱟᱹᱜᱩ ᱠᱟᱫᱮᱭᱟ, ᱟᱵᱚ ᱠᱚᱲᱟ ᱦᱚᱲ, ᱟᱵᱚ ᱜᱮᱵᱚᱱ ᱫᱟᱬᱟᱱ ᱠᱟᱱᱟ᱾ ᱩᱱᱤ ᱵᱚᱭᱦᱟ ᱥᱟᱶ ᱧᱟᱯᱟᱢ ᱦᱩᱭᱩᱜᱼᱟ, ᱪᱮᱫ ᱞᱮᱠᱟ? ᱴᱷᱤᱠ ᱜᱮᱭᱟ ᱛᱚ? ᱟᱹᱰᱤ ᱱᱟᱯᱟᱭ᱾ ᱟᱨ ᱪᱮᱫ ᱞᱮᱠᱟ? ᱵᱟᱹᱦᱩ ᱠᱚ? ᱵᱟᱹᱦᱩ ᱠᱚᱫᱚ ᱱᱚᱰᱮ ᱜᱮ ᱧᱮᱞ ᱦᱩᱭᱩᱜᱼᱟ᱾ ᱧᱮᱞ ᱵᱟᱲᱟᱭᱮᱫ ᱠᱚᱣᱟ ᱵᱮᱱ ᱥᱮ? ᱦᱚᱸ, ᱧᱮᱞ ᱦᱩᱭᱩᱜ ᱠᱟᱱᱟ᱾ ᱴᱷᱤᱠ ᱜᱮᱭᱟ ᱛᱚᱵᱮ, ᱦᱮᱞᱟ᱾ ᱟᱪᱪᱷᱟ, ᱴᱷᱤᱠ ᱜᱮᱭᱟ᱾ ᱚ, ᱴᱷᱤᱠ ᱜᱮᱭᱟ᱾ ᱛᱚ, ᱴᱷᱤᱠ ᱜᱮᱭᱟ, ᱱᱤᱛᱚᱜ ᱫᱚ ᱰᱷᱟᱵᱩᱞ ᱥᱮᱱ ᱵᱚᱞᱚ ᱦᱩᱭᱩᱜᱼᱟ᱾ ᱱᱤᱛᱚᱜ ᱫᱚ ᱠᱟᱹᱴᱤᱡ ᱫᱟᱬᱟ ᱵᱟᱲᱟ ᱧᱚᱜ ᱦᱩᱭᱩᱜᱼᱟ, ᱟᱨ ᱱᱚᱣᱟ ᱠᱟᱹᱴᱤᱡ ᱰᱷᱟᱵᱩᱞ ᱠᱚ ᱛᱟᱭᱚᱢ ᱛᱮ ᱱᱤᱛᱚᱜ ᱫᱚ ᱦᱟᱱᱛᱮ ᱤᱭᱟᱹ ᱥᱮᱱ ᱠᱟᱹᱴᱤᱡ ᱪᱟᱞᱟᱣ ᱧᱚᱜ ᱦᱩᱭᱩᱜ ᱠᱟᱱᱟ, ᱪᱮᱫ ᱠᱚ ᱞᱟᱹᱭᱟ, ᱢᱟᱨᱠᱮᱴ ᱥᱮᱱ᱾ ᱛᱚ ᱪᱚᱞᱚ ᱢᱟᱨᱠᱮᱴ ᱥᱮᱱ ᱠᱟᱹᱴᱤᱡ ᱵᱚᱱ ᱫᱟᱬᱟ ᱵᱟᱲᱟ ᱧᱚᱜ ᱟᱹᱜᱩ ᱞᱮᱜᱮ᱾ ᱛᱮᱧᱟᱝ, ᱠᱷᱚᱵᱚᱨ ᱠᱟᱹᱴᱤᱡ ᱞᱟᱹᱭ ᱛᱟᱞᱟᱝ ᱢᱮ᱾ ᱱᱚᱛᱮ ᱠᱚᱭᱚᱜ ᱢᱮᱭᱟ᱾ ᱠᱮᱢᱨᱟ ᱨᱮᱠᱚ ᱞᱟᱡᱟᱣ ᱞᱮᱱᱠᱷᱟᱱ ᱫᱚ᱾ ᱚᱱᱮ ᱯᱟᱵᱽᱞᱤᱠ ᱨᱮ ᱵᱷᱤᱰᱤᱭᱳ ᱵᱮᱱᱟᱣ ᱟᱹᱰᱤ ᱠᱷᱟᱛᱨᱟ ᱵᱩᱡᱷᱟᱹᱜᱼᱟ᱾ ᱠᱚᱭᱚᱜᱟ ᱠᱚ ᱥᱮ ᱦᱚᱲ, ᱟᱨ ᱢᱚᱡᱟ ᱜᱮ᱾ ᱱᱩᱭ ᱛᱮᱧᱟᱝ ᱦᱚᱸ ᱪᱮᱫ ᱞᱮᱠᱟ ᱞᱟᱡᱟᱜ ᱠᱟᱱᱟ, ᱧᱮᱞᱮ ᱯᱮ, ᱠᱚᱭᱚᱜ ᱢᱮ ᱱᱚᱛᱮ᱾ ᱛᱚ ᱴᱷᱤᱠ ᱜᱮᱭᱟ, ᱟᱨ ᱪᱮᱫ ᱤᱧ ᱞᱟᱹᱭᱟ, ᱪᱚ ᱢᱟᱲᱟᱝ ᱥᱮᱱ ᱵᱚᱱ ᱧᱮᱞ ᱞᱮᱜᱮ᱾ ᱱᱚᱰᱮ ᱵᱚᱱ ᱯᱷᱳᱴᱳ ᱧᱚᱜᱚᱜᱼᱟ ᱥᱮ? ᱦᱮᱸ, ᱱᱚᱰᱮ ᱵᱚᱱ ᱯᱷᱳᱴᱳ ᱧᱚᱜᱚᱜᱼᱟ, ᱯᱷᱳᱴᱳ᱾ ᱪᱮᱫ ᱞᱮᱠᱟ? ᱱᱩᱭ ᱦᱤᱨᱳ ᱵᱟᱢ ᱞᱟᱡᱟᱜ ᱠᱟᱱᱟ ᱛᱚ? ᱤᱧ ᱫᱚ ᱵᱟᱹᱧ ᱞᱟᱡᱟᱜ ᱠᱟᱱᱟ᱾ ᱱᱩᱭ ᱫᱚ ᱟᱞᱵᱚᱢ ᱠᱚᱨᱟᱣ ᱠᱚᱲᱟ ᱠᱟᱱᱟᱭ, ᱵᱟᱭ ᱞᱟᱡᱟᱜᱼᱟ᱾ ᱱᱩᱭ ᱜᱮ ᱞᱟᱡᱟᱜ ᱠᱟᱱᱟᱭ ᱫᱚᱢᱮ᱾ ᱱᱚᱛᱮ ᱠᱚᱭᱚᱜ ᱢᱮᱥᱮ᱾ ᱱᱚᱛᱮ ᱠᱚᱭᱚᱜ ᱢᱮ᱾ ᱵᱟᱭ ᱪᱤᱱᱦᱟᱹᱣ ᱠᱟᱭ ᱢᱮ ᱱᱩᱭ᱾ ᱱᱩᱭ ᱫᱚ ᱛᱮᱧᱟᱝ ᱠᱟᱱᱟᱭ᱾ ᱛᱮᱧᱟᱝ ᱵᱚᱞᱮ ᱞᱟᱡᱟᱜ ᱠᱟᱱᱟᱭ᱾ ᱫᱟᱫᱟ ᱠᱟᱱᱟᱭ, ᱫᱟᱫᱟ, ᱫᱟᱫᱟ᱾ ᱵᱟᱹᱧ ᱛᱮᱧᱟᱝ ᱟᱢᱟᱭᱟ᱾ ᱛᱚ ᱴᱷᱤᱠ ᱜᱮᱭᱟ, ᱟᱫᱚ ᱱᱤᱛᱚᱜ ᱫᱚ ᱦᱟᱱᱛᱮ ᱵᱚᱱ ᱢᱟᱨᱠᱮᱴ ᱥᱮᱫ ᱵᱚᱱ ᱪᱟᱞᱟᱣ ᱦᱤᱡᱩᱜᱼᱟ, ᱪᱚ᱾ ᱚᱱᱮ ᱯᱷᱳᱴᱳ ᱵᱟᱵᱚ ᱯᱷᱳᱴᱳᱜᱼᱟ ᱱᱚᱰᱮ, ᱟᱢ ᱯᱟᱱᱟᱨ ᱯᱷᱳᱴᱳ᱾ ᱦᱟᱺᱰᱤ ᱠᱚᱵᱚᱱ ᱧᱩ ᱟᱹᱜᱩᱭᱟ, ᱪᱚ᱾ ᱛᱚ ᱱᱤᱛᱚᱜ ᱫᱚ ᱦᱟᱺᱰᱤ ᱠᱟᱹᱴᱤᱡ ᱧᱩ ᱧᱚᱜ ᱟᱹᱜᱩᱭ ᱦᱩᱭᱩᱜᱼᱟ, ᱦᱮᱞᱟ᱾ ᱟᱨ ᱚᱠᱚᱭ ᱪᱮᱫ ᱤᱧ ᱞᱟᱹᱭᱟ, ᱟᱢ ᱱᱟᱥᱮᱱ ᱜᱮ᱾ ᱩᱱᱤ ᱠᱚᱲᱟ ᱫᱚ ᱟᱹᱰᱤ ᱡᱳᱨᱮ ᱵᱟ ᱡᱚᱴᱟᱣ ᱠᱟᱱᱟᱞᱮ, ᱟᱞᱮ ᱠᱞᱟᱥᱢᱮᱴ ᱞᱮ ᱛᱟᱦᱮᱸ ᱞᱮᱱᱟ᱾ ᱟᱨ ᱪᱮᱫ ᱞᱮᱠᱟ ᱡᱟᱛᱨᱟᱢ ᱧᱮᱞᱟ ᱥᱮ ᱵᱟᱝᱟ? ᱧᱮᱞ ᱦᱩᱭᱩᱜᱼᱟ᱾ ᱭᱟ, ᱟᱢ ᱪᱮᱫ ᱞᱮᱠᱟ ᱟᱫᱚ? ᱪᱮᱫ ᱠᱷᱚᱵᱚᱨ ᱠᱚ ᱞᱟᱹᱭ ᱧᱚᱜ ᱢᱮ᱾ ᱦᱟᱭ ᱵᱟᱲᱟ ᱧᱚᱜ ᱢᱮ᱾ ᱥᱟᱵᱥᱠᱨᱟᱭᱤᱵ ᱠᱟᱜ ᱥᱮ ᱵᱟᱝ ᱪᱮᱱᱮᱞ? ᱦᱳᱭ, ᱪᱮᱱᱮᱞ ᱥᱟᱵᱥᱠᱨᱟᱭᱤᱵ᱾ ᱚ, ᱟᱹᱰᱤ ᱟᱹᱰᱤ ᱥᱟᱨᱦᱟᱣ, ᱥᱟᱵᱥᱠᱨᱟᱭᱤᱵ ᱟᱠᱟᱫ ᱡᱟᱦᱳ᱾ ᱟᱨ ᱪᱮᱫ ᱤᱧ ᱞᱟᱹᱭᱟ? ᱴᱷᱤᱠ ᱜᱮᱭᱟ ᱟᱫᱚ᱾ ᱤᱱᱠᱟᱹ ᱜᱮ, ᱫᱚᱦᱲᱟ ᱧᱟᱯᱟᱢ ᱦᱩᱭᱩᱜᱼᱟ᱾ ᱟᱹᱰᱤ ᱜᱷᱟᱹᱲᱤᱡ ᱠᱤᱨᱤᱧ ᱧᱚᱜ ᱢᱮ᱾ ᱠᱤᱨᱤᱧ᱾ ᱟᱹᱰᱤ ᱠᱟᱛᱷᱟᱧ ᱞᱟᱹᱭ ᱠᱮᱫ ᱠᱷᱟᱱ ᱫᱚ ᱯᱩᱨᱟᱹ ᱦᱟᱸᱰᱮ ᱥᱟᱦᱟᱭᱮᱱᱟᱭ᱾ ᱟᱨ ᱢᱟᱹᱭᱤᱠ ᱛᱮᱠᱚ ᱦᱚᱦᱚᱭᱟ, ᱞᱟᱹᱭᱟ ᱠᱚ ᱵᱞᱚᱜ, ᱯᱷᱳᱴᱳ ᱫᱚ ᱢᱟᱱᱟ ᱜᱮᱭᱟ, ᱵᱞᱚᱜ ᱵᱮᱱᱟᱣ ᱢᱟ ᱪᱟᱹᱞᱩ ᱜᱮᱭᱟ ᱥᱮ᱾ ᱛᱚ ᱴᱷᱤᱠ ᱜᱮᱭᱟ, ᱱᱚᱜᱼᱚ ᱱᱚᱝᱠᱟ ᱛᱮᱫᱚ ᱢᱟᱨᱠᱮᱴ ᱵᱟᱹᱭᱥᱟᱹᱣ ᱠᱟᱱᱟ, ᱩᱛᱩ ᱵᱩᱞᱩᱝ᱾ ᱟᱨ ᱢᱚᱥᱟ, ᱵᱤᱠᱨᱤ ᱞᱮᱱᱟ ᱱᱟᱭ? ᱪᱟᱞᱤᱪᱷᱤ, ᱪᱟᱞᱤᱪᱷᱤ᱾ ᱪᱟᱞᱤᱪᱷᱤ? ᱟᱪᱪᱷᱟ, ᱴᱷᱤᱠ ᱜᱮᱭᱟ᱾ ᱛᱚ ᱱᱚᱰᱮ ᱱᱟ ᱵᱤᱞᱟᱹᱛᱤ ᱠᱚ ᱟᱨ ᱪᱮᱫ ᱠᱚᱵᱤᱱ ᱪᱤᱠᱟᱹᱭᱟ? ᱪᱮᱫ ᱠᱚᱵᱤᱱ ᱡᱚᱢᱟ ᱥᱮ ᱵᱟᱝᱟ? ᱦᱮᱞᱳ? ᱦᱮᱸ? ᱞᱟᱹᱰᱩ ᱠᱚᱜᱮ ᱡᱚᱢ ᱦᱩᱭᱩᱜᱼᱟ ᱛᱚ᱾ ᱜᱤᱫᱽᱨᱟᱹ ᱞᱮᱠᱟ ᱞᱟᱹᱰᱩᱢ ᱡᱚᱢᱟ ᱥᱮ? ᱟᱫᱚ ᱦᱮᱞᱳ? ᱢᱟᱱᱮ ᱯᱟᱵᱽᱞᱤᱠ ᱨᱮ ᱵᱷᱤᱰᱤᱭᱳ ᱵᱮᱱᱟᱣ ᱟᱹᱰᱤ ᱠᱷᱟᱛᱨᱟ ᱵᱩᱡᱷᱟᱹᱜ ᱠᱟᱱᱟ, ᱢᱟᱱᱮ ᱱᱩᱱᱟᱹᱜ ᱠᱷᱟᱛᱨᱟ, ᱟᱹᱰᱤ ᱠᱚᱲᱟ ᱵᱩᱡᱷᱟᱹᱜ ᱠᱟᱱᱟ᱾ ᱢᱟᱱᱮ ᱦᱚᱲ ᱠᱚ ᱠᱚᱭᱚᱜ ᱢᱮᱭᱟ ᱥᱮ, ᱠᱷᱟᱛᱟᱨᱱᱟᱠ᱾ ᱛᱚ ᱴᱷᱤᱠ ᱜᱮᱭᱟ, ᱯᱟᱵᱽᱞᱤᱠ ᱨᱮᱭᱟᱜ ᱨᱤᱭᱮᱠᱥᱚᱱ ᱵᱚᱱ ᱧᱮᱞᱟ, ᱪᱚᱞᱚ᱾ ᱠᱟᱹᱴᱤᱡ ᱛᱮᱧᱟᱝ ᱛᱟᱹᱠᱤᱱ ᱠᱟᱹᱴᱤᱡ ᱦᱟᱺᱰᱤ ᱠᱤᱨᱤᱧ ᱟᱹᱠᱤᱱ ᱞᱟᱹᱜᱤᱫ᱾ ᱚᱠᱟᱨᱮ ᱦᱟᱺᱰᱤ ᱧᱩ ᱦᱩᱭᱩᱜᱼᱟ ᱭᱟ? ᱦᱮᱸ? ᱱᱚᱰᱮ᱾ ᱱᱩᱭ᱾ ᱱᱚᱰᱮ ᱵᱚᱱ ᱧᱩᱭᱟ ᱵᱟ? ᱦᱟᱺᱰᱤ ᱮᱢᱚᱜ ᱵᱤᱱ ᱥᱮ᱾ ᱦᱟᱺᱰᱤ ᱞᱮ ᱧᱩᱭᱟ, ᱤᱧ ᱫᱚ ᱵᱟᱹᱧ ᱧᱩᱭᱟ, ᱱᱩᱭ ᱜᱮ ᱦᱤᱨᱳ ᱜᱮ ᱧᱩᱭ ᱛᱟᱹᱠᱤᱱᱟ᱾ ᱛᱮᱧᱟᱝ ᱮᱢ ᱧᱩᱭᱟ ᱥᱮ? ᱤᱧ ᱫᱚ ᱵᱟᱹᱧ ᱧᱩᱭᱟ᱾ ᱵᱟᱭ ᱧᱩᱭᱟ᱾ ᱦᱮᱸ, ᱧᱩᱭ ᱢᱮ᱾ ᱦᱮᱸ? ᱥᱚᱫᱚᱨᱚᱜ ᱠᱟᱱᱟᱭ᱾ ᱦᱳᱭ, ᱟᱹᱰᱤ ᱞᱟᱡᱟᱜ ᱠᱟᱱᱟᱭ ᱱᱩᱭ᱾ ᱚ, ᱴᱷᱤᱠ ᱜᱮᱭᱟ᱾ ᱟᱨ ᱪᱮᱫ ᱤᱧ ᱞᱟᱹᱭᱟ? ᱟᱹᱣᱨᱤ ᱠᱚ ᱦᱮᱡ ᱵᱟᱲᱟᱜ ᱦᱚᱲ ᱠᱚ, ᱱᱤᱛᱚᱜ ᱱᱤᱛᱚᱜ ᱠᱚ ᱦᱤᱡᱩᱜ ᱠᱟᱱᱟ᱾ ᱦᱳᱭ᱾ ᱫᱮ, ᱱᱚᱰᱮ ᱫᱚ ᱡᱟᱛᱨᱟ ᱦᱩᱭᱩᱜᱼᱟ ᱥᱮ ᱱᱟᱦᱟᱜ? ᱟᱪᱪᱷᱟ, ᱴᱷᱤᱠ ᱜᱮᱭᱟ᱾ ᱪᱚ, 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 ᱧᱩᱭ ᱵᱤᱱ ᱪᱚ, ᱴᱟᱱᱟᱣ ᱵᱤᱱ ᱞᱟᱜᱮᱭᱟ᱾ ᱛᱮ ᱠᱚᱭᱚᱜ ᱠᱟᱛᱮ ᱧᱩᱭ ᱵᱤᱱ, ᱦᱳᱭ ᱛᱮᱧᱟᱝ, ᱱᱚᱛᱮ ᱠᱚᱭᱚᱜ ᱢᱮ᱾ ᱞᱟᱡᱟᱜ ᱠᱟᱱᱟᱢ ᱯᱟᱞᱮᱫ᱾ ᱤᱧ ᱫᱚ ᱵᱟᱭ ᱮᱜᱮᱨ ᱢᱮ ᱜᱮᱭᱟ, ᱱᱟᱜ ᱵᱩᱡᱷᱟᱹᱣ ᱠᱮᱜᱼᱟᱢ᱾ ᱛᱚ ᱧᱩᱭᱟ ᱠᱤᱱ ᱟᱨ ᱤᱧ ᱫᱚ ᱯᱩᱭᱥᱟᱹ ᱱᱟᱜ ᱤᱧ ᱮᱢᱟ ᱵᱟᱭᱟ᱾ ᱴᱷᱤᱠ ᱜᱮᱭᱟ ᱛᱚᱵᱮ᱾ ᱠᱚᱲᱟ ᱜᱮ, ᱦᱮᱸ? ᱚ, ᱴᱷᱤᱠ ᱜᱮᱭᱟ᱾ ᱫᱮᱵᱚᱱ ᱠᱩᱞᱤᱭᱟ ᱪᱮᱫ ᱞᱮᱠᱟ, ᱪᱮᱫ ᱮ ᱟᱹᱠᱷᱨᱤᱧᱮᱜᱼᱟ᱾ କିସ ଆଣିଛ? ᱦᱮᱸ? ଖାସି ଚମଡ଼ା। ଆଉ ଘୁଗୁନି ନାଇଁ? କେତେ ବେପାର କେତେ ହେଲା? ଏ ଆରମ୍ଭ ହେଇଛି ନାଇଁ? ଏ ଲୋକ ଆସିନାହାନ୍? ᱚ᱾ ᱟᱨ ᱱᱚᱰᱮ ᱠᱷᱟᱹᱥᱤ ᱞᱟᱡ ᱠᱟᱴᱟ ᱫᱚ ᱵᱟᱝᱟ, ᱦᱟᱨᱛᱟ ᱯᱮ ᱧᱮᱞ ᱫᱟᱲᱮᱭᱟᱜᱼᱟ᱾ କେତେ କରି? 10 ᱴᱟᱠᱟ, 10 ᱴᱟᱠᱟ᱾ ᱚᱠᱚᱭ ᱠᱚ ᱦᱟᱺᱰᱤ ᱠᱚᱯᱮ ᱧᱩᱭ ᱠᱷᱟᱱ ᱫᱚ ᱱᱚᱰᱮ ᱯᱮ ᱦᱟᱛᱟᱣ ᱫᱟᱲᱮᱭᱟᱜᱼᱟ ᱪᱟᱠᱷᱱᱟ᱾ ᱦᱮᱸ ᱢᱚᱥᱟ, ᱦᱮᱸ, ᱯᱤᱯᱟ ᱡᱩᱫᱤ ᱟᱹᱰᱤ ᱪᱟᱠᱷᱱᱟ ᱱᱮᱭ ᱵᱟᱵᱨᱚ᱾ ᱴᱷᱤᱠ ᱜᱮᱭᱟ, ᱚᱱᱮ ᱱᱚᱝᱠᱟ ᱠᱚ ᱵᱮᱯᱟᱨ ᱵᱟᱲᱟᱭᱟ᱾ ᱟᱨ ᱱᱤᱛᱚᱜ ᱫᱚ ᱢᱟᱨᱠᱮᱴ ᱠᱷᱚᱱ ᱨᱩᱣᱟᱹᱲ ᱦᱩᱭᱩᱜᱼᱟ ᱵᱟ? ᱦᱟᱱᱛᱮ ᱵᱚᱱ ᱪᱟᱞᱟᱜᱼᱟ ᱥᱮ? ᱡᱚᱦᱟᱨ ᱜᱮ, ᱡᱚᱦᱟᱨ ᱜᱮ, ᱪᱮᱫ ᱞᱮᱠᱟ ᱠᱷᱚᱵᱚᱨ? ᱟᱨ ᱪᱮᱫ ᱞᱮᱠᱟ ᱠᱷᱚᱵᱚᱨ ᱠᱚ? ᱦᱮᱸ, ᱠᱷᱚᱵᱚᱨ ᱵᱷᱟᱜᱤ ᱜᱮ᱾ ᱭᱟ, ᱱᱚᱰᱮ ᱵᱳᱴ ᱟᱹᱜᱩ ᱦᱩᱭ ᱠᱟᱱᱟ᱾ ᱦᱮᱸ? ᱵᱳᱴ ᱟᱹᱜᱩ ᱦᱩᱭ ᱠᱟᱱᱟ, ᱪᱟᱯᱟ ᱫᱟᱜ᱾ ᱵᱳᱴ ᱩᱠᱩᱨᱤᱡ? ᱦᱟᱱᱮ, ᱦᱟᱱᱮ ᱟᱹᱜᱩ ᱚᱠᱚᱭ ᱠᱚ ᱡᱩᱫᱤ ᱢᱚᱱᱳᱨᱚᱧᱡᱚᱱ ᱠᱷᱮᱞ ᱥᱟᱱᱟᱭᱮᱫ ᱯᱮᱭᱟ, ᱦᱟᱱᱟ ᱠᱚᱨᱮ ᱱᱩᱭ ᱫᱟᱫᱟ ᱴᱷᱮᱱ ᱠᱚᱨᱮ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱚ ᱴᱷᱤᱠ ᱜᱮᱭᱟ ᱛᱚᱵᱮ, ᱦᱮᱞᱟ᱾ ᱤᱭᱩᱴᱩᱵᱽ ᱨᱮ ᱥᱮ ᱤᱱᱥᱴᱟ ᱨᱮ? ᱤᱭᱩᱴᱩᱵᱽ ᱨᱮ ᱟᱲᱟᱜ ᱠᱟᱱᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱛᱚ ᱱᱚᱜᱼᱚ ᱱᱚᱝᱠᱟ ᱧᱟᱯᱟᱢ ᱵᱟᱲᱟ ᱞᱮᱱᱠᱷᱟᱱ ᱫᱚ ᱨᱟᱹᱥᱠᱟᱹ ᱜᱮ ᱵᱩᱡᱷᱟᱹᱜᱼᱟ, ᱟᱨ ᱟᱫᱷᱟᱱ ᱠᱚ ᱵᱟᱯᱮ ᱨᱚᱲᱟ ᱥᱮ ᱠᱟᱹᱴᱤᱡ ᱧᱟᱯᱟᱢ ᱠᱷᱟᱱ ᱫᱚ ᱨᱚᱲ ᱯᱮᱜᱮ ᱦᱮᱞᱟ᱾ ᱛᱚ ᱴᱷᱤᱠ ᱜᱮᱭᱟ, ᱱᱚᱜᱼᱚ ᱱᱚᱝᱠᱟ ᱩᱱᱤ ᱫᱚ ᱟᱵᱚᱭᱤᱡ ᱯᱷᱚᱞᱳᱣᱟᱨ ᱠᱟᱱ ᱛᱟᱦᱮᱱᱟ ᱟᱨ ᱞᱟᱹᱭᱮᱜᱼᱟ, ᱤᱭᱟᱹᱭ ᱟᱹᱜᱩ ᱠᱟᱜᱼᱟ, ᱪᱮᱫ ᱠᱚ ᱞᱟᱹᱭᱟ, ᱢᱚᱱᱳᱨᱚᱧᱡᱚᱱ ᱠᱷᱮᱞ, ᱚᱱᱟ ᱪᱟᱯᱟᱫ ᱵᱳᱴ ᱵᱟᱝᱟ, ᱚᱱᱟᱭ ᱟᱹᱜᱩ ᱠᱟᱜᱼᱟ᱾ ᱟᱨ ᱴᱷᱤᱠ ᱜᱮᱭᱟ, ᱟᱨ ᱱᱚᱰᱮ ᱫᱤᱱᱚᱜᱼᱟ, ᱪᱮᱫ ᱡᱟᱛᱨᱟ ᱠᱚ ᱞᱟᱹᱭᱟ, ᱠᱚᱢᱯᱤᱴᱤᱥᱚᱱ ᱡᱟᱛᱨᱟ ᱦᱩᱭᱩᱜᱼᱟ ᱱᱟ, ᱟᱨ ᱡᱟᱛᱨᱟ ᱧᱮᱞ ᱦᱚᱸ ᱵᱟᱭ ᱦᱮᱡ ᱦᱩᱭᱩᱜᱼᱟ ᱱᱟ᱾ ᱛᱚ ᱪᱚᱞᱚ ᱱᱤᱛᱚᱜ ᱰᱷᱟᱵᱩᱞ ᱥᱮᱱ ᱜᱮ ᱪᱟᱞᱟᱣ ᱦᱩᱭ ᱞᱮᱱ ᱜᱮ᱾ ᱪᱚᱞᱚ ᱵᱚᱱ ᱛᱚᱵᱮ᱾ ᱟᱨ ᱱᱚᱝᱠᱟ ᱫᱚ ᱡᱷᱚᱛᱚ ᱠᱚᱲᱟ ᱠᱚ ᱢᱮᱱᱟᱜ ᱠᱚ ᱛᱟᱵᱚᱱᱟ, ᱦᱟᱱᱛᱮ ᱫᱚ ᱠᱟᱪᱟ ᱵᱟᱠᱷᱟᱱ ᱵᱟᱠᱚ ᱥᱟᱵᱮᱫ ᱠᱚᱣᱟ, ᱚᱱᱟᱛᱮ ᱡᱷᱚᱛᱚ ᱥᱩᱴ ᱠᱚᱲᱟ ᱫᱚ ᱱᱚᱣᱟ ᱥᱚᱲᱚᱠ ᱥᱚᱲᱚᱠ ᱫᱷᱟᱨᱮ ᱫᱷᱟᱨᱮ ᱛᱮ ᱢᱮᱱᱟᱜ ᱠᱚᱣᱟ᱾ ᱟᱨ ᱟᱞᱮ ᱦᱚᱸᱞᱮ ᱥᱩᱴ ᱟᱠᱟᱱᱟ ᱥᱮ, ᱚᱱᱟᱛᱮ ᱟᱞᱮ ᱦᱚᱸ ᱱᱚᱛᱮ ᱨᱮᱜᱮ ᱢᱮᱱᱟᱜ ᱞᱮᱭᱟ᱾ ᱟᱨ ᱮᱱᱮᱡ ᱠᱚ ᱵᱟᱭ ᱮᱱᱮᱡ ᱦᱩᱭᱩᱜ ᱠᱟᱱᱟ, ᱟᱨ ᱱᱤᱛᱚᱜ ᱫᱚ ᱚᱠᱚᱭ ᱥᱟᱵ ᱢᱮᱭᱟ ᱢᱟᱥᱮ ᱞᱟᱹᱭ ᱯᱮ? ᱱᱤᱛᱚᱜ ᱡᱟᱦᱟᱸ ᱮᱱᱮᱡ ᱜᱮ ᱧᱮᱞ ᱵᱟᱲᱟ ᱦᱩᱭᱩᱜᱼᱟ᱾ ᱪᱚ, ᱮᱱᱮᱡ ᱵᱚᱱ ᱧᱮᱞᱟ ᱥᱮ? ᱟᱨ ᱱᱚᱜᱼᱚ ᱱᱚᱝᱠᱟ ᱛᱮ ᱠᱚ ᱛᱤᱸᱜᱩ ᱵᱟᱲᱟ ᱟᱠᱟᱱᱟ᱾ ᱟᱨ ᱜᱟᱹᱰᱤ ᱫᱚ ᱱᱚᱣᱟ ᱛᱮᱞᱮ ᱛᱤᱸᱜᱩ ᱟᱠᱟᱜᱼᱟ᱾ ᱟᱨ ᱪᱮᱫ ᱤᱧ ᱞᱟᱹᱭᱟ, ᱛᱚ ᱱᱤᱛᱚᱜ ᱫᱚ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱛᱮ ᱵᱚᱞᱚ ᱦᱩᱭᱩᱜ ᱠᱟᱱᱟ᱾ ᱵᱮᱞᱩᱱ ᱫᱚᱠᱟᱱ ᱠᱚ ᱰᱷᱮᱨ ᱧᱚᱜ ᱠᱤᱨᱤᱧ ᱟᱠᱚ ᱯᱮ᱾ ᱵᱮᱞᱩᱱ ᱵᱟᱞᱟ ᱠᱚ ᱡᱮᱢᱛᱤ ᱠᱚ ᱥᱮᱞ ᱪᱟᱵᱟ ᱜᱚᱫ ᱢᱟ, ᱥᱮ ᱪᱮᱫ ᱯᱮ ᱞᱟᱹᱭᱟ? ᱵᱮᱞᱩᱱ ᱫᱚᱠᱟᱱ᱾ ᱟᱨ ᱦᱟᱱᱮ ᱦᱟᱱᱛᱮ ᱨᱮ ᱰᱷᱟᱵᱩᱞ ᱪᱟᱹᱞᱩ ᱟᱠᱟᱱᱟ, ᱨᱟᱴᱯᱟᱴ᱾ ᱟᱨ ᱱᱚᱛᱮ ᱠᱷᱚᱱ ᱠᱚᱭᱚᱜ ᱵᱟᱲᱟ ᱦᱩᱭᱩᱜ ᱠᱟᱱᱟ, ᱟᱫᱚ ᱪᱮᱫ ᱤᱧ ᱞᱟᱹᱭᱟ᱾ ᱤᱭᱩᱴᱩᱵᱟᱨ ᱵᱚᱲᱚ ᱵᱷᱟᱭ᱾ ᱫᱟᱫᱟ, ᱪᱮᱫ ᱞᱮᱠᱟ? ᱴᱷᱤᱠ ᱜᱮᱭᱟ ᱛᱚ? ᱴᱷᱤᱠ ᱜᱮᱭᱟ᱾ ᱟᱨ ᱪᱮᱫ ᱵᱟ? ᱠᱟᱞᱩ ᱵᱷᱟᱭ ᱠᱚ ᱢᱮᱥᱮᱡ ᱯᱚᱴᱷᱟᱭ ᱫᱟ᱾ ᱟᱪᱪᱷᱟ᱾ ᱚ, ᱴᱷᱤᱠ ᱜᱮᱭᱟ᱾ ᱟᱨ ᱪᱮᱫ ᱤᱧ ᱞᱟᱹᱭ ᱛᱟᱵᱚᱱᱟ, ᱱᱚᱜᱼᱚ ᱱᱚᱝᱠᱟ ᱧᱟᱯᱟᱢ ᱵᱟᱲᱟ ᱞᱮᱱᱠᱷᱟᱱ ᱠᱚᱲᱟ ᱥᱟᱞᱟᱜ ᱠᱟᱹᱴᱤᱡ ᱵᱮᱥ ᱧᱚᱜ ᱵᱩᱡᱷᱟᱹᱜᱼᱟ᱾ ᱦᱮᱸ, ᱯᱨᱤᱛᱤ, ᱪᱮᱫ ᱠᱷᱚᱵᱚᱨ ᱞᱟᱹᱭ ᱢᱮ? ᱠᱷᱚᱵᱚᱨ ᱫᱚ ᱯᱷᱩᱴᱟᱹ ᱠᱟᱪᱟ ᱵᱟᱠᱷᱟᱱ ᱵᱟᱠᱚ ᱥᱟᱵ ᱠᱟᱱᱟ᱾ ᱵᱟᱠᱚ ᱥᱟᱵ ᱠᱟᱱᱟ ᱥᱮ? ᱦᱳᱭ᱾ ᱯᱷᱩᱴᱟᱹ ᱠᱟᱪᱟ ᱵᱟᱢ ᱟᱹᱜᱩᱭ ᱛᱟᱢᱟ? ᱟᱨ ᱚᱱᱟ ᱦᱚᱸᱞᱮ ᱴᱷᱤᱠ ᱞᱟᱹᱭ ᱠᱟᱜ ᱜᱮᱭᱟ᱾ ᱱᱚᱰᱮ ᱫᱚ ᱪᱟᱞᱟᱜ ᱠᱟᱱᱟ, ᱤᱫᱤ ᱯᱚᱨᱮ ᱞᱤᱧ ᱪᱟᱞᱟᱜ ᱠᱟᱱᱟ ᱪᱮᱛᱟᱱ ᱛᱮ᱾ ᱯᱷᱩᱴᱟᱹ ᱠᱟᱪᱟ ᱵᱟᱠᱷᱟᱱ ᱱᱚᱰᱮ ᱫᱚ ᱵᱟᱠᱚ ᱥᱟᱥᱟᱵᱟ ᱥᱮ? ᱵᱟᱠᱚ ᱥᱟᱥᱟᱵᱟ᱾ ᱵᱟ, ᱥᱩᱴ ᱟᱠᱟᱱᱟ, ᱢᱟ, ᱢᱟᱪᱷᱚ ᱢᱮ᱾ ᱦᱳᱭ᱾ ᱟᱹᱵᱤᱱ ᱥᱩᱴ ᱠᱟᱱᱟ ᱥᱮ ᱵᱟᱝ? ᱤᱧ ᱛᱚ ᱵᱟᱹᱧ ᱮᱱᱮᱡ ᱫᱚ᱾ ᱵᱟᱝ ᱮᱱᱮᱡ ᱨᱮᱦᱚᱸ, ᱟᱹᱞᱤᱧ ᱵᱟᱹᱞᱤᱧ ᱮᱱᱮᱡ ᱠᱟᱱᱟ᱾ ᱟᱹᱵᱤᱱᱟᱜ ᱠᱟᱛᱷᱟ ᱞᱟᱹᱭ ᱵᱤᱱ ᱥᱮ᱾ ᱤᱧ ᱫᱚ ᱵᱟᱹᱧ, ᱟᱹᱵᱤᱱ ᱱᱚᱣᱟ ᱤᱧ ᱫᱚ ᱠᱮᱢᱨᱟ ᱢᱮᱱ᱾ ᱠᱮᱢᱨᱟ ᱫᱤᱥᱚᱢ ᱠᱚ ᱪᱮᱫ ᱞᱮᱠᱟ ᱵᱤᱱ ᱧᱮᱞᱮᱜᱼᱟ? ᱫᱤᱥᱚᱢ ᱫᱚ ᱪᱮᱫ ᱞᱮᱠᱟ? ᱪᱮᱫ ᱞᱮᱠᱟ ᱵᱩᱡᱷᱟᱹᱜ ᱠᱟᱱᱟ? ᱱᱮ ᱫᱷᱟᱨᱟ ᱟᱢ ᱜᱮ ᱞᱟᱹᱭ ᱢᱮ᱾ ᱤᱧ ᱫᱩᱧ ᱢᱮᱱᱮᱫᱼᱟ, ᱱᱚᱣᱟ ᱫᱤᱥᱚᱢ ᱠᱚᱫᱚ ᱟᱹᱰᱤ ᱠᱚᱲᱟ ᱪᱤᱠᱟᱹᱬ ᱜᱮᱭᱟ᱾ ᱰᱚᱰᱟ ᱰᱷᱤᱯᱟᱹ, ᱰᱚᱰᱟ ᱰᱷᱤᱯᱟᱹ᱾ ᱵᱟᱝ, ᱤᱧ ᱫᱩᱧ ᱢᱮᱱᱮᱫᱼᱟ, ᱤᱧ ᱫᱚ ᱪᱤᱠᱟᱹ ᱫᱩᱧ ᱞᱟᱹᱭᱮᱫᱼᱟ? ᱦᱮᱸ? ᱤᱧ ᱫᱩᱧ ᱞᱟᱹᱭᱮᱫᱼᱟ᱾ ᱟᱢ ᱛᱚᱵᱮ ᱵᱤᱡᱤ ᱟᱨ ᱵᱟᱹᱫᱽ ᱠᱷᱟᱲ ᱨᱮ ᱤᱧ ᱫᱩᱧ ᱧᱩᱨᱤᱧᱟ ᱵᱟ᱾ ᱮᱠᱞᱟ ᱜᱮᱢ ᱧᱩᱭ ᱤᱫᱤᱭᱟ ᱟᱢ ᱢᱟ᱾ ᱦᱚᱸ, ᱟᱹᱞᱤᱧ ᱞᱤᱧ ᱪᱟᱞᱟᱣ ᱞᱮᱱᱟ᱾ ᱥᱩᱴ ᱥᱟᱴ ᱦᱚᱲ ᱠᱚ ᱵᱟᱠᱚ, ᱵᱟᱠᱚ ᱥᱟᱥᱟᱵᱟ᱾ ᱵᱟᱠᱚ ᱴᱷᱤᱠ ᱜᱮᱭᱟ, ᱦᱟᱱᱛᱮ ᱥᱟᱥᱟᱵᱟ᱾ ᱵᱷᱤᱰᱤᱭᱳ ᱮᱱᱮᱡ ᱥᱮᱱ ᱠᱟᱹᱴᱤᱡ ᱵᱚᱱ ᱯᱷᱳᱠᱟᱥ ᱧᱚᱜᱟ᱾ ᱵᱟᱠᱚ ᱥᱟᱥᱟᱵᱟ, ᱱᱚᱝᱠᱟ ᱱᱟ ᱚᱠᱚᱭ ᱯᱷᱩᱴᱟᱹ ᱱᱚᱜᱼᱚ ᱱᱚᱝᱠᱟ ᱰᱟᱵᱚᱞ ᱮᱱᱮᱡ ᱪᱟᱹᱞᱩ ᱟᱠᱟᱱᱟ, ᱟᱨ ᱠᱟᱹᱴᱤᱡ ᱥᱩᱨ ᱧᱚᱜ ᱠᱷᱚᱱ ᱵᱚᱱ ᱵᱷᱤᱰᱤᱭᱳ ᱠᱚᱣᱟ᱾ ᱦᱚᱸ, ᱵᱟᱝ᱾ ᱟᱹᱰᱤ ᱡᱳᱨ ᱪᱟᱹᱞᱩ ᱟᱠᱟᱱᱟ᱾ ᱦᱮᱞᱳ᱾ ᱟᱨ ᱢᱚᱴᱟᱢᱩᱴᱤ ᱠᱚ ᱦᱚᱲ ᱵᱟᱲᱟ ᱟᱠᱟᱱ ᱜᱮᱭᱟ᱾ ᱦᱚᱸ᱾ ᱵᱟ? ᱦᱚᱲ ᱟᱠᱟᱱᱟ ᱠᱚ? ᱦᱚᱸ, ᱦᱚᱲ ᱠᱟᱱᱟ ᱠᱚ, ᱢᱚᱴᱟᱢᱩᱴᱤ ᱠᱚ ᱦᱮᱡ ᱟᱠᱟᱱ ᱜᱮᱭᱟ, ᱢᱚᱴᱟᱢᱩᱴᱤ ᱪᱟᱹᱞᱩ ᱟᱠᱟᱱ ᱜᱮᱭᱟ᱾ ᱮᱱᱮᱡ ᱦᱚᱸ ᱡᱳᱨᱥᱳᱨ ᱪᱟᱹᱞᱩ ᱟᱠᱟᱱ ᱜᱮᱭᱟ᱾ ᱦᱳᱭ᱾ ᱪᱟᱞᱟᱣ ᱧᱚᱜᱚᱜ ᱠᱟᱱᱟ᱾ ᱪᱮᱫ ᱞᱮᱠᱟ? ᱟᱨ ᱛᱤᱱᱟᱹᱜ ᱜᱷᱟᱹᱲᱤᱡ ᱵᱚᱱ ᱛᱟᱦᱮᱱᱟ? ᱟᱨ 10-15 ᱢᱤᱱᱤᱴ ᱜᱟᱱ᱾ ᱟᱨ 15 ᱢᱤᱱᱤᱴ ᱜᱟᱱ ᱞᱮ ᱛᱟᱦᱮᱱ ᱛᱮ ᱟᱫᱚ ᱞᱮ ᱨᱩᱣᱟᱹᱲᱟ᱾ ᱱᱚᱝᱠᱟ ᱟᱵᱚ ᱨᱟᱛᱟ ᱠᱚᱲᱟ ᱫᱚᱠᱚ ᱮᱱᱡᱚᱭ ᱡᱚᱝ ᱠᱟᱱᱟ, ᱟᱨ ᱟᱵᱚ ᱢᱟᱵᱚᱱ ᱵᱟᱲᱟᱭ ᱜᱮᱭᱟ ᱪᱮᱫ ᱞᱮᱠᱟᱱ ᱦᱚᱲ ᱠᱟᱱᱟ ᱵᱚᱱ᱾ ᱚᱱᱟᱛᱮ ᱨᱩᱣᱟᱹᱲ ᱵᱟᱲᱟ ᱧᱚᱜ ᱦᱩᱭᱩᱜ ᱠᱟᱱᱟ ᱱᱤᱛᱚᱜ ᱫᱚ᱾ ᱪᱮᱫ ᱮᱢ ᱪᱤᱠᱟᱹᱭᱟ? ᱵᱟᱹᱵᱤᱱ ᱯᱷᱳᱴᱳᱜᱼᱟ? ᱭᱟ, ᱯᱷᱳᱴᱳ ᱧᱚᱜᱚᱜ ᱟᱵᱚᱱ᱾ ᱟᱨ ᱧᱮᱞ ᱫᱟᱲᱮᱭᱟᱠᱚ ᱠᱟᱱᱟ ᱯᱮ᱾ ᱯᱮ ᱥᱮᱨᱢᱟ ᱦᱩᱭ ᱠᱟᱱᱟ ᱱᱚᱰᱮ, ᱚᱱᱟᱛᱮ ᱵᱟᱝ ᱫᱚ 3 ᱤᱭᱟᱨᱥ ᱠᱚ ᱞᱮᱠᱟ᱾ ᱟᱨ ᱫᱚᱢᱮ ᱯᱷᱳᱴᱳ ᱛᱟᱵᱚᱱ ᱯᱮ ᱠᱚ ᱞᱟᱹᱭᱮᱜᱼᱟ, ᱠᱚᱰᱨᱟ ᱯᱷᱳᱴᱳ ᱯᱮ᱾ ᱟᱨ ᱠᱚ ᱯᱷᱳᱴᱳ ᱱᱚᱰᱮ ᱛᱟᱠᱚ᱾ ᱟᱫᱚ ᱪᱮᱫ ᱮᱢ ᱞᱟᱹᱭᱟ? ᱚᱠᱟᱨᱮᱢ ᱵᱮᱱᱟᱣ ᱠᱮᱫᱮᱭᱟ? ᱯᱷᱚᱞᱳ ᱠᱟᱫᱤᱧᱟ ᱥᱮ ᱵᱟᱝ? ᱟᱨ ᱤᱭᱩᱴᱩᱵᱽ ᱨᱮ ᱥᱟᱵᱥᱠᱨᱟᱭᱤᱵ ᱠᱟᱢ ᱥᱮ ᱵᱟᱝ? ᱤᱭᱩᱴᱩᱵᱽ ᱵᱟᱹᱧ ᱵᱟᱲᱟᱭᱟ᱾ ᱚᱸᱰᱮ ᱤᱭᱟᱹ ᱨᱮ ᱯᱨᱚᱯᱷᱟᱭᱤᱞ ᱨᱮ ᱞᱤᱝᱠ ᱢᱮᱱᱟᱜᱼᱟ ᱛᱟᱭᱚᱢ᱾ ᱦᱳᱭ, ᱢᱟᱥᱮ᱾ ᱚᱸᱰᱮ ᱤᱭᱩᱴᱩᱵᱽ ᱨᱮ ᱥᱟᱨᱪ ᱵᱤᱱ᱾ ᱦᱳᱭ, ᱤᱱᱥᱴᱟᱜᱨᱟᱢ ᱨᱮ ᱱᱩᱠᱤᱱ ᱵᱟᱹᱠᱤᱱ ᱵᱟᱲᱟᱭᱟ ᱥᱟᱵᱥᱠᱨᱟᱭᱤᱵ ᱛᱚ, ᱟᱫᱚ ᱤᱧ ᱫᱚ ᱞᱟᱹᱭ ᱠᱤᱱ ᱠᱟᱱᱟ᱾ ᱤᱱᱥᱴᱟᱜᱨᱟᱢ ᱠᱤᱱ ᱳᱯᱮᱱ ᱠᱮᱫ ᱛᱟᱹᱠᱤᱱᱟ᱾ ᱦᱳᱭ, ᱴᱷᱤᱠᱟᱹ ᱠᱮᱫ ᱱᱤᱛᱚᱜ᱾ ᱦᱮᱸ? ᱦᱳᱭ, ᱴᱷᱤᱠᱟᱹ ᱠᱮᱫ᱾ ᱴᱷᱤᱠᱟᱹ ᱠᱮᱫᱤᱧᱟ ᱛᱚ᱾ ᱢᱤᱫ ᱡᱟᱭᱜᱟ ᱯᱟᱨᱟ ᱩᱱᱤ ᱵᱩᱞ ᱦᱚᱲ ᱥᱮ, ᱵᱩᱞ ᱦᱚᱲ ᱯᱟᱨᱟ᱾ ᱚᱱᱟᱛᱮ ᱡᱷᱚᱛᱚ ᱠᱚᱴᱷᱮᱱ ᱜᱮ ᱱᱮᱦᱚᱨ ᱛᱟᱦᱮᱱ ᱠᱟᱱᱟ᱾ ᱦᱳᱭ, ᱮᱠᱞᱟ ᱜᱮ ᱡᱩᱭ ᱠᱟᱱᱟ᱾ ᱢᱩᱱᱰᱟᱨᱤ ᱰᱨᱟᱢᱟ ᱵᱚᱱ ᱧᱮᱞ ᱫᱟᱲᱮᱭᱟᱜᱼᱟ᱾ ᱚᱱᱚᱞ ᱠᱚᱵᱤ ᱨᱟᱹᱜᱷᱩ ᱥᱟᱨ ᱢᱟᱱᱮ ᱵᱤᱴᱤ ᱟᱭᱳ᱾ ᱛᱚᱵᱮ ᱟᱞᱟᱫᱟ ᱥᱮ ᱟᱞᱟᱫᱟ᱾ ᱦᱳᱭ, ᱟᱨ ᱵᱚᱠᱚᱧ ᱟᱢ ᱪᱮᱫ ᱞᱮᱠᱟ ᱠᱷᱚᱵᱚᱨ? ᱠᱷᱚᱵᱚᱨ ᱵᱮᱥ ᱜᱮᱭᱟ᱾ ᱟᱨ ᱱᱚᱝᱠᱟ ᱧᱟᱯᱟᱢ ᱵᱟᱲᱟ ᱞᱮᱠᱷᱟᱱ ᱵᱮᱥ ᱧᱚᱜ ᱵᱩᱡᱷᱟᱹᱜᱼᱟ, ᱵᱟᱯᱮ ᱨᱚᱲᱟ ᱥᱮ ᱠᱟᱹᱴᱤᱡ ᱵᱮᱥ ᱵᱟᱭ ᱵᱩᱡᱷᱟᱹᱜᱼᱟ᱾ ᱟᱫᱚ ᱟᱹᱞᱤᱧ ᱦᱚᱸ ᱟᱹᱰᱤ ᱱᱟᱣᱟ ᱱᱟᱣᱟ ᱫᱷᱟᱨᱟ ᱠᱟᱹᱴᱤᱡ ᱤᱭᱟᱹ ᱫᱷᱟᱨᱟ ᱜᱮᱞᱤᱧ ᱵᱩᱡᱷᱟᱹᱣᱮᱫᱼᱟ᱾ ᱮᱱᱟ ᱠᱷᱚᱱ ᱫᱷᱚᱨᱟ ᱫᱚᱞᱤᱧ ᱫᱷᱚᱨᱟ ᱠᱟᱜ ᱞᱤᱧ ᱛᱟᱦᱮᱸᱫ᱾ ᱚᱲᱟᱜ ᱫᱚ ᱚᱠᱟᱨᱮ? ᱱᱚᱰᱮ ᱥᱩᱨ ᱨᱮᱜᱮ᱾ ᱧᱟᱢ ᱠᱮᱫᱟ ᱵᱤᱱ? ᱦᱮᱸ᱾ ᱧᱟᱢ᱾ ᱟᱹᱞᱤᱧ ᱞᱤᱧ ᱯᱷᱚᱞᱳ ᱟᱠᱟᱫ ᱵᱤᱱ᱾ ᱯᱷᱚᱞᱳ ᱟᱠᱟᱫ ᱵᱤᱱ ᱛᱚ? ᱡᱚᱛᱚ ᱵᱷᱤᱰᱤᱭᱳ ᱞᱤᱧ ᱧᱮᱞᱟ᱾ ᱯᱷᱳᱴᱳ ᱧᱚᱜ ᱜᱟᱱᱚᱜ ᱜᱮᱭᱟ ᱱᱤᱭᱟᱹ ᱠᱚ᱾ ᱮᱱᱟᱝ ᱠᱷᱚᱱ ᱫᱷᱚᱨᱟ ᱫᱚᱞᱤᱧ ᱫᱷᱚᱨᱟᱣᱮᱫ ᱵᱤᱱᱟ, ᱟᱫᱚ ᱞᱤᱧ ᱢᱮᱱᱟ ᱪᱟᱞᱟᱜ ᱟᱹᱞᱤᱧ ᱥᱮ ᱵᱟᱝ, ᱠᱟᱹᱴᱤᱡ ᱞᱤᱧ ᱫᱷᱩᱠᱩ ᱯᱩᱠᱩ ᱫᱷᱟᱨᱟ ᱧᱚᱜ᱾ ᱟᱞᱚᱵᱤᱱ ᱵᱚᱨᱚᱜᱼᱟ᱾ ᱥᱟᱱᱛᱟᱲ ᱜᱮ ᱟᱞᱚᱯᱮ ᱵᱚᱨᱚᱜᱼᱟ, ᱵᱚᱨᱚᱜᱼᱟ ᱯᱮ ᱥᱮ᱾ ᱛᱮᱦᱮᱧ ᱠᱟᱹᱴᱤᱡ ᱵᱤᱡᱤ ᱫᱷᱟᱨᱟ ᱞᱤᱧ ᱛᱟᱦᱮᱸ ᱠᱟᱱᱟ᱾ ᱦᱮᱸ, ᱧᱩᱛᱩᱢ ᱫᱚ ᱟᱞᱟᱝ ᱱᱚᱰᱮ ᱞᱤᱝᱠ ᱨᱮ ᱪᱮᱱᱮᱞ᱾ ᱪᱮᱫ ᱥᱟᱵᱥᱠᱨᱟᱭᱤᱵ ᱠᱟᱱᱟ? ᱱᱚᱣᱟ ᱥᱚᱵᱡᱟᱨ ᱨᱮ, ᱱᱚᱣᱟ ᱥᱚᱵᱡᱟᱨ ᱨᱮ᱾ ᱵᱟᱥ᱾ ᱱᱚᱣᱟ ᱟᱭᱰᱤ ᱛᱤᱧ ᱯᱷᱚᱞᱳ ᱠᱟᱱᱟ᱾ ᱟᱵᱮᱱᱟᱜ ᱱᱚᱰᱮᱧ ᱯᱷᱚᱞᱳ ᱠᱟᱱᱟ᱾ ᱚᱱᱚᱞᱤᱭᱟᱹ ᱢᱟ ᱠᱤᱥᱠᱟᱹᱨ ᱡᱤ ᱢᱟᱨᱰᱤ, ᱟᱹᱛᱩ ᱨᱟᱡᱟᱵᱟᱥᱟ᱾ ᱱᱚᱣᱟ? ᱦᱳᱭ᱾ ᱟᱨ ᱢᱤᱫᱴᱟᱝ ᱚᱠᱚᱭ ᱪᱚᱞᱤᱧ ᱥᱟᱵᱥᱠᱨᱟᱭᱤᱵ᱾ ᱵᱟᱝᱟ, ᱵᱟᱝᱟ, ᱛᱮᱜᱮ ᱱᱚᱣᱟ ᱵᱟᱭ ᱥᱟᱭᱱᱤᱝ ᱟᱯ ᱠᱟᱱ ᱛᱟᱵᱮᱱᱟ᱾ ᱟᱢ ᱥᱩᱨ ᱛᱮ᱾ ᱟᱹᱞᱤᱧᱟᱜ ᱦᱳᱭ, ᱦᱳᱭ, ᱦᱳᱭ᱾ ᱢᱟᱱᱮ ᱚᱸᱰᱮ ᱚᱛᱟᱭ ᱢᱮ᱾ ᱚᱸᱰᱮ ᱥᱟᱵᱥᱠᱨᱟᱭᱤᱵᱟ᱾ ᱢᱤᱫ ᱫᱷᱟᱣ ᱫᱚ ᱵᱟᱭ ᱯᱷᱚᱞᱳ ᱟᱠᱟᱫᱼᱟ᱾ ᱵᱟᱭ, ᱵᱟᱭ᱾ ᱚᱸᱰᱮ ᱵᱚᱱ ᱯᱷᱚᱞᱳ ᱠᱟᱜᱼᱟ᱾ ᱱᱚᱣᱟ ᱟᱭᱰᱤ ᱛᱤᱧ ᱯᱷᱚᱞᱳ ᱠᱟᱜᱼᱟ᱾ ᱵᱟᱝ, ᱥᱟᱵᱥᱠᱨᱟᱭᱤᱵ ᱱᱚᱰᱮ ᱠᱷᱚᱱᱮᱢ ᱵᱚᱞᱚᱱᱟ, ᱚᱱᱟ ᱥᱚᱵᱡᱟᱨ ᱨᱮ᱾ ᱩᱱᱤ ᱜᱮ ᱢᱚᱴᱟ ᱰᱟᱭᱨᱮᱠᱴ ᱤᱭᱩᱴᱤᱭᱩᱵ ᱨᱮᱢ ᱪᱟᱞᱟᱜᱼᱟ᱾ ᱱᱚᱣᱟ ᱞᱤᱧ ᱤᱭᱟᱹ ᱠᱟᱜᱼᱟ᱾ ᱥᱟᱵᱥᱠᱨᱟᱭᱤᱵ ᱛᱟᱵᱚᱱ ᱯᱮ᱾ ᱛᱚ ᱱᱩᱭ ᱫᱟᱫᱟ ᱥᱟᱵᱥᱠᱨᱟᱭᱤᱵ ᱦᱚᱪᱚᱭᱮ ᱠᱟᱱᱟ ᱡᱚᱵᱚᱨᱫᱚᱥᱛ, ᱟᱯᱮ ᱵᱟᱯᱮ ᱥᱟᱵᱥᱠᱨᱟᱭᱤᱵᱟ᱾ ᱛᱚ ᱴᱷᱤᱠ ᱜᱮᱭᱟ, ᱟᱨ ᱪᱮᱫ ᱯᱮ ᱡᱚᱢᱟ ᱞᱟᱹᱭ ᱯᱮ? ᱞᱟᱹᱰᱩ ᱠᱚᱜᱮ᱾ ᱪᱮᱫ ᱞᱟᱹᱰᱩ ᱯᱮ ᱡᱚᱢᱟ? ᱟᱨ ᱦᱮᱲᱮᱢ ᱞᱟᱹᱰᱩ ᱠᱚᱜᱮ ᱞᱮ ᱡᱚᱢᱟ᱾ ᱪᱚᱞᱚ, ᱪᱚᱞᱚ, ᱤᱧ ᱠᱤᱨᱤᱧ ᱜᱚᱫ ᱟᱯᱮᱭᱟ᱾ ᱯᱷᱳᱴᱳ ᱞᱮᱜᱮ᱾ ᱦᱮᱸ, ᱯᱷᱳᱴᱳ ᱴᱷᱤᱠ ᱜᱮᱭᱟ, ᱯᱷᱳᱴᱳ ᱞᱮᱜᱮ᱾ ᱞᱮ ᱯᱷᱳᱴᱳᱜᱼᱟ᱾ ᱪᱚᱞᱚ ᱛᱚᱵᱮ᱾ ᱟᱨ ᱛᱤᱥ ᱦᱚᱸ ᱱᱚᱝᱠᱟ ᱵᱟᱹᱧ ᱯᱷᱳᱴᱳ ᱵᱟᱲᱟ ᱟᱠᱟᱱᱟ, ᱯᱷᱟᱥᱴ ᱴᱟᱭᱤᱢ᱾ ᱩᱱᱟᱹᱜ ᱥᱮᱫᱟᱭ ᱜᱚᱴᱟᱧ ᱫᱟᱬᱟ ᱠᱮᱫ ᱨᱮᱦᱚᱸ ᱵᱟᱹᱧ ᱯᱷᱳᱴᱳ ᱵᱟᱲᱟ ᱟᱠᱟᱱᱟ᱾ ᱛᱚ ᱛᱮᱦᱮᱧ ᱯᱷᱳᱴᱳᱜ ᱠᱟᱱᱟ᱾ ᱪᱚᱞᱚ, ᱱᱩᱠᱩ ᱵᱟᱹᱵᱩ ᱠᱚ ᱠᱷᱟᱹᱛᱤᱨ ᱛᱮ ᱯᱷᱳᱴᱳ ᱦᱩᱭᱩᱜ ᱠᱟᱱᱟ᱾ ᱟᱪᱪᱷᱟ, ᱠᱮᱢᱮᱨᱟ ᱩᱰᱩᱠ ᱛᱟᱵᱚᱱ ᱯᱮ᱾ ᱟᱹᱞᱤᱧᱟᱜ ᱫᱷᱩᱲᱤ ᱵᱚᱞᱚ ᱧᱚᱜ ᱠᱟᱱᱟ ᱥᱮ ᱥᱟᱯᱷᱟ᱾ ᱚᱠᱟ, ᱪᱮᱫ ᱛᱮᱵᱚᱱ ᱯᱷᱳᱴᱳᱜᱼᱟ? ᱵᱚᱱ ᱛᱮᱜᱮ᱾ ᱦᱮᱸ? ᱪᱮᱫ ᱞᱤᱧ ᱞᱟᱹᱭᱟ? ᱚᱞᱚᱜ ᱠᱟᱱᱟ ᱵᱤᱱ ᱥᱮ ᱵᱟᱝ? ᱱᱤᱭᱟᱹ ᱫᱷᱟᱣ 10 ᱵᱳᱨᱰ ᱞᱤᱧ ᱧᱟᱢ ᱠᱟᱜᱼᱟ᱾ ᱟᱪᱪᱷᱟ, ᱴᱷᱤᱠ ᱜᱮᱭᱟ, ᱱᱚᱝᱠᱟ ᱚᱞᱚᱜ ᱛᱟᱵᱚᱱ ᱯᱮ ᱦᱮᱞᱟ᱾ ᱟᱹᱞᱤᱧ ᱫᱚᱞᱤᱧ ᱠᱚᱞᱮᱡᱽ ᱨᱮ᱾ ᱚ, ᱴᱷᱤᱠ ᱜᱮᱭᱟ, ᱚᱠᱟᱨᱮ? ᱚᱱᱮ ᱵᱟᱜᱽᱢᱩᱱᱰᱤ᱾ ᱚ, ᱟᱞᱮ ᱥᱩᱨ ᱨᱮᱜᱮ ᱠᱚᱞᱮᱡᱽ ᱵᱟᱹᱵᱩ, ᱟᱨ ᱫᱟᱜ ᱠᱚ ᱛᱮᱛᱟᱝ ᱢᱮᱠᱷᱟᱱ ᱵᱚᱞᱚ ᱧᱚᱜᱚᱜ ᱢᱮ ᱦᱮᱞᱟ᱾ ᱦᱮᱸ᱾ ᱴᱷᱤᱠ ᱜᱮᱭᱟ ᱛᱚᱵᱮ, ᱟᱪᱪᱷᱟ, ᱞᱟᱹᱰᱩ ᱯᱮ ᱡᱚᱢ ᱫᱚ ᱠᱤᱨᱤᱧ ᱟᱯᱮ ᱪᱚ᱾ ᱪᱚᱞᱚ, ᱪᱚᱞᱚ, ᱱᱩᱠᱩ ᱠᱟᱹᱴᱤᱡ ᱞᱟᱹᱰᱩᱧ ᱠᱤᱨᱤᱧ ᱧᱚᱜ ᱟᱠᱚᱣᱟ, ᱡᱟᱦᱟᱸ ᱜᱮ᱾ ᱦᱮᱸ, ᱱᱚᱰᱮ ᱯᱷᱳᱴᱳ ᱧᱚᱜᱚᱜ ᱯᱮ ᱠᱟᱹᱴᱤᱡ᱾ ᱟᱨ ᱞᱮ ᱯᱷᱳᱴᱳᱜᱼᱟ? ᱦᱚᱸ, ᱴᱷᱤᱠ ᱜᱮᱭᱟ᱾ ᱞᱟᱜᱮ ᱯᱷᱳᱴᱳ ᱞᱮᱢ᱾ ᱚᱱᱟ ᱦᱚᱨ ᱨᱮ ᱟᱞᱚᱯᱮ ᱛᱤᱸᱜᱩ ᱦᱚᱪᱚ ᱟᱠᱚᱣᱟ, ᱠᱚᱢᱛᱤ ᱠᱚᱲᱟ ᱠᱚ᱾ ᱱᱚᱝᱠᱟ ᱧᱟᱯᱟᱢ ᱵᱟᱲᱟ ᱠᱷᱟᱱ ᱫᱚ ᱵᱮᱥ ᱧᱚᱜ ᱵᱩᱡᱷᱟᱹᱜᱼᱟ᱾ ᱟᱫᱷᱟᱱ ᱠᱚ ᱵᱟᱠᱚ ᱨᱚᱯᱚᱲᱟ ᱥᱮ ᱧᱮᱯᱮᱞ ᱠᱟᱛᱮ ᱦᱚᱸ᱾ ᱛᱚ ᱴᱷᱤᱠ ᱜᱮᱭᱟ, ᱪᱚ ᱱᱩᱠᱩ ᱠᱟᱹᱴᱤᱡ ᱞᱟᱹᱰᱩ ᱠᱤᱨᱤᱧ ᱧᱚᱜ ᱦᱩᱭᱩᱜᱼᱟ ᱟᱨ ᱦᱳᱭ, ᱞᱟᱹᱰᱩ ᱥᱮ ᱦᱟᱺᱰᱤ ᱯᱮ ᱧᱩᱭᱟ? ᱪᱚ ᱚᱠᱚᱭ ᱪᱮᱫ ᱯᱮ ᱧᱩᱭᱟ ᱮᱢ ᱦᱩᱭᱩᱜᱼᱟ᱾ ᱮᱠᱪᱩᱭᱮᱞᱤ ᱟᱯᱮ ᱯᱮ ᱠᱤᱨᱤᱧᱟ, ᱟᱯᱮ ᱥᱮᱫ ᱤᱧ ᱦᱮᱡ ᱟᱠᱟᱱᱟ᱾ ᱟᱨ ᱵᱚᱠᱚᱧ ᱛᱟᱠᱚ ᱱᱩᱠᱩ ᱠᱤᱨᱤᱧ ᱧᱚᱜ ᱦᱩᱭᱩᱜᱼᱟ᱾ ᱪᱮᱫ ᱦᱟᱺᱰᱤ ᱯᱮ ᱧᱟᱢᱟ ᱥᱮ ᱞᱟᱹᱰᱩ? ᱦᱟᱺᱰᱤ ᱯᱮ ᱧᱩᱭ ᱜᱮᱭᱟ? ᱦᱮᱸ, ᱦᱟᱺᱰᱤ ᱫᱚ ᱟᱞᱚᱯᱮ ᱧᱩᱭᱟ᱾ ᱵᱟᱠᱷᱟᱱ ᱱᱟᱜ ᱠᱚ ᱢᱮᱱᱟ ᱱᱩᱠᱩ ᱜᱤᱫᱽᱨᱟᱹᱢ ᱠᱤᱨᱤᱧ ᱟᱠᱚ ᱠᱟᱱᱟ᱾ ᱯᱮᱲᱟ ᱢᱮᱱᱟᱜ ᱠᱚᱣᱟ ᱪᱤᱨᱜᱟᱹᱞᱰᱤ ᱟᱹᱛᱩ ᱨᱮ᱾ ᱪᱤᱨᱜᱟᱹᱞᱰᱤ? ᱦᱳᱭ᱾ ᱪᱮᱫ ᱧᱩᱛᱩᱢ? ᱥᱚᱧᱡᱤᱛ ᱢᱩᱨᱢᱩ ᱵᱤᱱ ᱪᱤᱱᱦᱟᱹᱣ? ᱦᱮᱸ, ᱦᱮᱸ, ᱦᱮᱸ᱾ ᱦᱳᱭ, ᱩᱱᱠᱩ ᱚᱲᱟᱜ᱾ ᱟᱪᱪᱷᱟ᱾ ᱦᱳᱭ, ᱟᱯᱮ ᱱᱚᱰᱮ ᱞᱟᱹᱰᱩ ᱠᱟᱹᱴᱤᱡ ᱠᱤᱨᱤᱧ ᱟᱠᱚ᱾ ᱪᱮᱫ ᱪᱟᱴ ᱡᱚᱢ ᱯᱮ, ᱦᱮᱸ? ᱥᱮ ᱵᱟᱫᱟᱢ ᱯᱮ ᱡᱚᱢᱟ? ᱪᱮᱫ ᱵᱚᱱ ᱡᱚᱢᱟ? ᱦᱮᱸ, ᱛᱟᱦᱞᱮ ᱞᱟᱹᱰᱩ ᱫᱚᱠᱟᱱ᱾ ᱥᱮ ᱪᱟᱴ ᱵᱚᱱ ᱡᱚᱢᱟ? ᱛᱚ ᱪᱟᱴ ᱤᱧ ᱠᱤᱨᱤᱧ ᱧᱚᱜ ᱟᱠᱚᱣᱟ, ᱴᱷᱤᱠ ᱜᱮᱭᱟ ᱛᱚᱵᱮ᱾ ଭାଇ, ଚାଟ୍ କେତେ କରି? ଏ ଆମର ଭାଇକୁ ତିନିଟା ଦିଅ ତ। ଗରମ ହେଇଯାଉଛି। ᱴᱷᱤᱠ ᱜᱮᱭᱟ ᱛᱚᱵᱮ᱾ ᱱᱩᱠᱩ ᱪᱟᱴ ᱤᱧ ᱠᱤᱨᱤᱧ ᱟᱠᱚ ᱠᱟᱱᱟ ᱟᱨ ᱟᱞᱮ ᱞᱮ ᱩᱴᱷᱟᱹᱜ ᱠᱟᱱᱟ ᱦᱟᱞᱟ᱾ ᱴᱷᱤᱠ ᱜᱮᱭᱟ ᱛᱚᱵᱮ᱾ ᱟᱨ ᱠᱳᱱᱳ ᱞᱟᱹᱭ ᱧᱚᱜ ᱠᱚᱵᱤᱱ, ᱪᱮᱫ ᱠᱚ ᱥᱟᱵᱥᱠᱨᱟᱭᱤᱵ ᱧᱚᱜ ᱠᱚ᱾ ᱱᱚᱨᱚᱢ ᱱᱚᱨᱚᱢ᱾ ᱦᱮᱸ, ᱢᱟ ᱞᱟᱹᱭ ᱵᱤᱱ᱾ ᱞᱟᱡᱟᱜ ᱠᱟᱱ ᱫᱚᱯᱮ᱾ ᱞᱟᱹᱭ ᱢᱮ, ᱥᱟᱵᱥᱠᱨᱟᱭᱤᱵ ᱧᱚᱜ ᱛᱟᱵᱚᱱ ᱯᱮ ᱪᱮᱱᱮᱞ᱾ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ᱾ ᱦᱚᱸ, ᱴᱷᱤᱠ ᱜᱮᱭᱟ᱾ ᱵᱷᱤᱰᱤᱭᱳ ᱟᱯᱞᱳᱰ ᱛᱟᱵᱚᱱ ᱯᱮ᱾ ᱦᱚᱸ, ᱴᱷᱤᱠ ᱜᱮᱭᱟ ᱛᱚᱵᱮ, ᱦᱮᱞᱟ, ᱱᱩᱠᱩ ᱪᱟᱴ ᱠᱚ ᱡᱚᱢᱟ᱾ ᱧᱟᱢ ᱜᱚᱫ ᱟᱠᱚ ᱞᱮᱜᱮ᱾ ᱛᱚ ᱠᱚ ᱞᱟᱹᱰᱩ ᱠᱚ ᱠᱤᱨᱤᱧ ᱵᱟᱲᱟ ᱠᱟᱛᱮ ᱱᱤᱛᱚᱜ ᱫᱚ ᱨᱩᱣᱟᱹᱲ ᱦᱩᱭᱩᱜ ᱠᱟᱱᱟ ᱥᱮ ᱪᱮᱫ ᱞᱮᱠᱟ? ᱪᱮᱫ ᱞᱮᱠᱟ ᱨᱩᱣᱟᱹᱲ ᱟᱵᱚᱱ ᱥᱮ? ᱦᱚᱸ᱾ ᱟᱢ ᱜᱮ? ᱟᱨ ᱛᱤᱱᱟᱹᱜ ᱫᱷᱟᱣ ᱥᱟᱱᱟᱭᱮᱫ ᱦᱟᱹᱛᱤ ᱠᱚ ᱦᱮᱡ ᱠᱟᱱᱟ? ᱟᱨ ᱦᱟᱸᱰᱮ ᱫᱚ ᱟᱹᱰᱤ ᱢᱟᱨᱟᱝ ᱢᱟᱨᱟᱝ ᱜᱮᱥᱴ ᱠᱚ ᱦᱮᱡ ᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱵᱚᱭᱦᱟ ᱠᱚ ᱡᱩᱫᱤ ᱠᱚ ᱧᱟᱯᱟᱢᱟ, ᱵᱮᱥ ᱫᱷᱟᱨᱟ ᱵᱩᱡᱷᱟᱹᱜᱼᱟ᱾ ᱤᱧ ᱨᱟᱹᱥᱠᱟᱹᱧ ᱵᱩᱡᱷᱟᱹᱣ ᱠᱮᱜᱼᱟ, ᱢᱟᱱᱮ ᱟᱹᱰᱤ ᱨᱟᱹᱥᱠᱟᱹ᱾ ᱚᱱᱟᱛᱮ ᱞᱟᱹᱰᱩ ᱠᱚᱧ ᱠᱤᱨᱤᱧ ᱜᱚᱫᱟᱜ ᱠᱚᱣᱟ ᱨᱟᱹᱥᱠᱟᱹ ᱛᱮ᱾ ᱟᱨ ᱴᱷᱤᱠ ᱜᱮᱭᱟ, ᱟᱫᱚ ᱪᱮᱫ ᱤᱧ ᱞᱟᱹᱭᱟ, ᱟᱨᱚ ᱫᱟᱹᱭ ᱠᱚᱫᱚ ᱠᱚ ᱠᱚᱭᱚᱜ ᱤᱧ ᱠᱟᱱᱟ, ᱵᱟᱠᱚ ᱥᱟᱦᱟᱥᱮᱜᱼᱟ ᱥᱮ, ᱦᱤᱞᱤ ᱵᱟᱹᱧ ᱟᱹᱜᱩ ᱠᱟᱫᱮᱭᱟ ᱥᱮ, ᱚᱱᱟᱛᱮ ᱩᱱᱠᱩ ᱵᱟᱠᱚ ᱥᱟᱦᱟᱥᱮᱜᱼᱟ ᱨᱚᱲ ᱨᱮ᱾ ᱫᱷᱚᱨᱟ ᱵᱟᱲᱟᱭᱮᱫ ᱠᱚᱣᱟᱹᱧ, ᱧᱮᱞ ᱵᱟᱲᱟᱭᱤᱧ ᱠᱟᱱᱟ, ᱠᱚᱭᱚᱜ ᱵᱟᱲᱟᱭᱤᱧ ᱠᱟᱱᱟ ᱠᱚ᱾ ᱟᱫᱚ ᱚᱱᱠᱟ ᱵᱟᱠᱚ ᱥᱟᱦᱟ ᱥᱮ ᱨᱚᱲ, ᱪᱮᱫᱟᱜ ᱥᱮ ᱦᱤᱞᱤ ᱵᱟᱹᱧ ᱟᱹᱜᱩ ᱠᱟᱫᱮᱭᱟ ᱥᱮ᱾ ᱟᱨ ᱦᱤᱞᱤ ᱫᱟᱬᱟ ᱵᱟᱹᱧ ᱟᱹᱜᱩᱭᱟ ᱤᱧ᱾ ᱟᱵᱚ ᱠᱚᱲᱟ ᱦᱚᱲ ᱢᱟ ᱡᱟᱦᱟᱸ ᱛᱤᱱ ᱨᱮᱜᱮ ᱵᱚᱱ ᱫᱟᱬᱟᱱᱟ ᱟᱹᱭᱩᱵ ᱫᱷᱟᱹᱵᱤᱡ ᱨᱮᱦᱚᱸ᱾ ᱱᱚᱛᱮ ᱫᱚ ᱪᱟᱹᱞᱩ ᱟᱠᱟᱱᱟ ᱰᱷᱟᱵᱩᱞ᱾ ᱟᱨ ᱦᱟᱸᱰᱮ ᱫᱚ ᱯᱮᱲᱟ ᱠᱚ ᱦᱮᱡ ᱟᱠᱟᱱ ᱛᱟᱵᱚᱱᱟ, ᱱᱮᱣᱛᱟ ᱯᱮᱲᱟ᱾ ᱩᱱᱠᱩ ᱦᱚᱸ ᱫᱟᱜ ᱞᱚᱴᱟ ᱠᱚ ᱵᱟᱢ ᱩᱰᱩᱠ ᱟᱠᱚ ᱠᱷᱟᱱ ᱵᱟᱭ ᱜᱟᱱᱚᱜᱼᱟ᱾ ᱴᱷᱤᱠ ᱜᱮᱭᱟ ᱛᱚᱵᱮ, ᱪᱮᱫ ᱞᱮᱠᱟ ᱯᱮ ᱵᱩᱡᱷᱟᱹᱣ ᱠᱮᱜᱼᱟ ᱵᱞᱚᱜ ᱛᱟᱵᱚᱱ, ᱞᱟᱹᱭ ᱛᱟᱵᱚᱱ ᱯᱮ ᱦᱮᱞᱟ ᱠᱚᱢᱮᱱᱴ ᱯᱮ, ᱟᱨ ᱟᱯᱮ ᱠᱚ ᱥᱟᱞᱟᱜ ᱛᱤᱥᱚᱜ ᱧᱟᱯᱟᱢ ᱦᱩᱭᱩᱜᱼᱟ ᱚᱱᱟ ᱦᱚᱸ ᱞᱟᱹᱭ ᱛᱟᱵᱚᱱ ᱯᱮ, ᱧᱟᱯᱟᱢ ᱦᱩᱭᱩᱜᱼᱟ᱾ ᱟᱨ ᱫᱤᱥᱚᱢ ᱡᱟᱦᱮᱨ ᱫᱟᱫᱟ ᱵᱟᱭ ᱪᱟᱞᱟᱣ ᱦᱩᱭ ᱞᱮᱱᱟ, ᱟᱨ ᱵᱟᱝᱨᱤ ᱯᱩᱥᱤ ᱡᱟᱦᱮᱨ ᱫᱚ ᱱᱟᱜ ᱪᱟᱞᱟᱣ ᱦᱩᱭᱩᱜ ᱠᱟᱱ ᱜᱮᱭᱟ 15 ᱛᱟᱹᱨᱤᱠᱷ᱾ ᱪᱟᱞᱟᱜ ᱟᱞᱟᱝ ᱥᱮ? ᱳᱠᱮ ᱛᱚ? ᱟᱨ ᱱᱩᱭ ᱯᱟᱨᱴᱱᱟᱨ ᱢᱮᱱᱟᱭ ᱛᱟᱹᱞᱤᱧᱟ, ᱩᱱᱤ ᱜᱮ ᱛᱤᱥᱤᱧ ᱵᱟᱯᱞᱟ ᱠᱟᱭᱟ᱾ ᱵᱟᱯᱞᱟ, ᱵᱟᱯᱞᱟ᱾ ᱟᱨ ᱛᱚᱵᱮ ᱫᱚ, ᱛᱚ ᱴᱷᱤᱠ ᱜᱮᱭᱟ, ᱟᱨ ᱪᱮᱫ ᱤᱧ ᱞᱟᱹᱭᱟ? ᱜᱮ ᱵᱟᱹᱵᱩ ᱛᱤᱧ ᱦᱮᱡ ᱟᱠᱟᱱᱟ, ᱟᱨ ᱪᱮᱫ ᱞᱮᱠᱟ ᱚᱲᱟᱜ ᱫᱚ ᱚᱠᱟᱨᱮ? ᱢᱩᱰᱟᱹᱵᱚᱱᱤ᱾ ᱟᱪᱪᱷᱟ, ᱡᱟᱛᱨᱟ ᱵᱤᱱ ᱧᱮᱞᱟ ᱛᱚᱵᱮ? ᱡᱟᱛᱨᱟ ᱧᱮᱞ ᱟᱹᱞᱤᱧ ᱱᱟᱜ᱾ ᱱᱮᱛᱟᱨ ᱠᱷᱚᱱ ᱫᱚ ᱟᱞᱚᱯᱮ ᱧᱮᱞᱟ, ᱟᱹᱭᱩᱵ ᱫᱚ ᱟᱞᱚᱯᱮ ᱫᱟᱬᱟᱱᱟ, ᱵᱩᱡᱷᱟᱹᱣ ᱠᱮᱜᱼᱟᱢ? ᱦᱚᱸ᱾ ᱫᱤᱱ ᱵᱮᱲᱟ ᱫᱚᱢᱮ ᱫᱟᱬᱟᱱ ᱯᱮ, ᱟᱹᱭᱩᱵ ᱫᱚ ᱟᱞᱚᱯᱮ ᱫᱟᱬᱟᱱᱟ, ᱪᱮᱫᱟᱜ ᱥᱮ ᱱᱚᱝᱠᱟ ᱴᱷᱟᱹᱠᱩᱨ ᱠᱚᱠᱚ ᱩᱰᱩᱠᱚᱜ ᱠᱟᱱᱟ, ᱵᱩᱡᱷᱟᱹᱣ ᱠᱮᱜᱼᱟ? ᱟᱹᱭᱩᱵ ᱱᱚᱛᱮ ᱱᱮᱛᱟᱨ᱾ ᱛᱚ ᱴᱷᱤᱠ ᱜᱮᱭᱟ, ᱯᱷᱳᱴᱳ ᱧᱚᱜᱚᱜ ᱟᱞᱮ ᱢᱟ ᱛᱚᱵᱮ᱾ ᱵᱟᱝ, ᱫᱟᱫᱟ, ᱟᱹᱵᱤᱱ ᱫᱚᱵᱤᱱ ᱨᱩᱣᱟᱹᱲᱟ ᱱᱤᱛᱚᱜ ᱯᱟᱨᱟ? ᱨᱩᱣᱟᱹᱲ ᱟᱞᱮ ᱱᱤᱛᱚᱜ ᱨᱮᱜᱮ᱾ ᱡᱟᱦᱟᱸ ᱫᱤᱱ ᱵᱮᱲᱟ ᱨᱮ ᱮᱱᱡᱚᱭ᱾ ᱛᱚ ᱪᱮᱫ ᱛᱮᱵᱚᱱ ᱯᱷᱳᱴᱳᱜᱼᱟ? ᱢᱳᱵᱟᱭᱤᱞ ᱛᱮᱜᱮ᱾ ᱱᱟ, ᱥᱮᱞᱯᱷᱤ ᱟᱵᱚᱱ ᱥᱮ ᱯᱷᱳᱴᱳ ᱢᱟ ᱩᱱᱤ ᱵᱟᱭ ᱧᱮᱞᱚᱜᱼᱟ᱾ ᱢᱟ᱾ ᱫᱮ, ᱫᱮ, ᱟᱢ ᱯᱷᱳᱴᱳ ᱞᱮᱢ᱾ ᱟᱹᱠᱤᱱᱟᱜ ᱛᱮ᱾ ᱟᱨ ᱟᱞᱮ ᱞᱮ ᱯᱷᱳᱴᱳ ᱧᱚᱜᱚᱜᱼᱟ ᱦᱮᱱᱟ᱾ ᱚᱱᱠᱟ ᱵᱟᱹᱵᱩ ᱠᱚᱠᱚ ᱥᱟᱞᱟᱜ ᱠᱚ ᱧᱟᱯᱟᱢ ᱞᱮᱠᱷᱟᱱ ᱨᱟᱹᱥᱠᱟᱹ ᱵᱩᱡᱷᱟᱹᱜᱼᱟ᱾ ᱟᱨ ᱵᱟᱯᱮ ᱨᱚᱲᱟ ᱥᱮ ᱟᱫᱷᱟᱱ ᱠᱚ ᱵᱟᱠᱚ ᱨᱚᱲᱟ᱾ ᱦᱚᱸ᱾ ᱵᱚᱨᱚᱜ ᱠᱟᱱᱟ ᱵᱤᱱ ᱨᱚᱯᱚᱲ᱾ ᱵᱟᱝᱟ᱾ ᱪᱤᱱᱦᱟᱹᱣ ᱠᱮᱫ ᱢᱮᱭᱟᱞᱤᱧ, ᱟᱫᱚᱞᱤᱧ ᱞᱟᱹᱭᱟ᱾ ᱵᱟᱝ, ᱱᱚᱝᱠᱟ ᱨᱚᱯᱚᱲ ᱞᱮᱠᱷᱟᱱ ᱵᱮᱥ ᱧᱚᱜ ᱵᱩᱡᱷᱟᱹᱜᱼᱟ᱾ ᱫᱮ, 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 ᱦᱤᱡᱩᱜ, ᱦᱤᱡᱩᱜ ᱛᱟᱵᱚᱱ ᱢᱮ᱾ ᱞᱟᱹᱭᱤᱴ ᱚᱱ ᱢᱮ ᱟᱨ ᱵᱮᱥ ᱫᱷᱟᱨᱟ ᱧᱮᱞᱚᱜ᱾ ᱴᱷᱤᱠ ᱜᱮᱭᱟ᱾ ᱚ, ᱴᱷᱤᱠ ᱜᱮᱭᱟ ᱛᱚᱵᱮ, ᱦᱮᱞᱟ᱾ ᱦᱚᱸ᱾ ᱱᱚᱝᱠᱟ ᱨᱟᱹᱥᱠᱟᱹ ᱵᱟᱲᱟᱭ ᱯᱮ ᱟᱫᱚ᱾ ᱴᱷᱤᱠ ᱜᱮᱭᱟ ᱛᱚᱵᱮ, ᱨᱩᱣᱟᱹᱲ ᱠᱟᱱᱟᱞᱮ, ᱢᱟ ᱛᱚᱵᱮ, ᱦᱮᱞᱟ᱾ ᱧᱟᱯᱟᱢ ᱦᱩᱭᱱᱟ, ᱫᱟᱫᱟ ᱠᱷᱚᱵᱚᱨ ᱠᱚ ᱞᱟᱹᱭ ᱢᱮ, ᱟᱯᱮ ᱟᱹᱛᱩ ᱜᱮ ᱥᱮ? ᱦᱮᱸ, ᱟᱞᱮ ᱟᱹᱛᱩ ᱜᱮ᱾ ᱟᱨ ᱡᱟᱛᱨᱟ ᱦᱚᱪᱚᱭᱮᱫᱼᱟ ᱯᱮ? ᱦᱳᱭ, ᱡᱟᱛᱨᱟ ᱦᱚᱪᱚᱭᱮᱫᱼᱟ ᱞᱮ᱾ ᱟᱨ ᱡᱚᱛᱚ ᱦᱚᱲ ᱦᱤᱡᱩᱜ ᱯᱮ, ᱦᱮᱞᱟ, ᱡᱟᱦᱟᱸ ᱥᱩᱨ ᱥᱩᱨ ᱢᱮᱱᱟᱜ ᱠᱚᱣᱟ, ᱱᱚᱣᱟ ᱟᱵᱚ ᱠᱩᱞᱚᱲᱟ ᱥᱩᱨ ᱫᱷᱟᱨᱟ ᱠᱚᱨᱮ᱾ ᱦᱚᱸ᱾ ᱡᱚᱛᱚ ᱦᱤᱡᱩᱜ ᱛᱟᱵᱚᱱ ᱯᱮ, ᱡᱟᱛᱨᱟ ᱧᱮᱞ ᱛᱟᱵᱚᱱ ᱯᱮ᱾ ᱟᱨ ᱠᱷᱚᱵᱚᱨ ᱠᱚ ᱠᱟᱹᱴᱤᱡ ᱞᱟᱹᱭ ᱢᱮ᱾ ᱠᱷᱚᱵᱚᱨ ᱵᱮᱥ ᱜᱮ, ᱟᱨ ᱪᱮᱫ ᱤᱧ ᱞᱟᱹᱭᱟ ᱜᱚ? ᱵᱟᱢ ᱛᱟᱦᱮᱱᱟ ᱞᱟᱹᱭᱟᱢ ᱟᱨ᱾ ᱵᱟᱹᱧ ᱛᱟᱦᱮᱱ ᱠᱟᱱᱟ᱾ ᱵᱟᱝᱟ, ᱛᱟᱦᱮᱸ ᱫᱚᱞᱮ ᱛᱟᱦᱮᱱ ᱜᱮᱭᱟ, ᱦᱟᱺᱰᱤ ᱠᱚᱠᱚ ᱫᱚᱦᱚ ᱟᱠᱟᱫᱼᱟ ᱥᱮ ᱵᱟᱝᱟ? ᱦᱟᱺᱰᱤ ᱫᱚ ᱱᱤᱦᱟᱹᱛᱤ᱾ ᱡᱟᱛᱨᱟ ᱦᱩᱭᱩᱜ ᱠᱟᱱᱟ᱾ ᱱᱤᱦᱟᱹᱛᱤ᱾ ᱡᱟᱛᱨᱟ ᱠᱚ ᱢᱟᱱᱮ ᱦᱟᱺᱰᱤ ᱠᱚ ᱫᱚᱦᱚ ᱠᱟᱜ ᱜᱮᱭᱟ᱾ ᱟᱨ ᱩᱱᱠᱩ ᱠᱟᱹᱴᱤᱡ ᱪᱮᱫ ᱞᱮᱠᱟ, ᱩᱱᱠᱩ ᱡᱟᱦᱟᱸ ᱠᱚ ᱧᱮᱞᱟ, ᱩᱱᱠᱩ ᱠᱟᱹᱴᱤᱡ ᱞᱟᱹᱭ ᱧᱚᱜ ᱟᱠᱚ ᱢᱮ᱾ ᱪᱮᱫ ᱮᱢ ᱞᱟᱹᱭ ᱟᱠᱚᱣᱟ? ᱪᱮᱫ ᱞᱮᱠᱟ? ᱥᱟᱯᱳᱨᱴ ᱛᱟᱵᱚᱱ ᱯᱮ, ᱟᱨ ᱪᱮᱫ ᱤᱧ ᱞᱟᱹᱭᱟ? ᱚᱱᱟ ᱢᱟ ᱪᱷᱟᱲᱚ, ᱚᱱᱟ ᱢᱟ᱾ ᱟᱨ ᱪᱮᱫ ᱞᱮᱠᱟ ᱢᱮᱱᱟᱜ ᱠᱚᱣᱟ? ᱪᱮᱫ ᱞᱮᱠᱟ? ᱦᱳᱭ᱾ ᱵᱷᱟᱜᱮ ᱜᱮ? ᱦᱮᱸ, ᱱᱩᱠᱩ ᱠᱩᱞᱤ ᱠᱚᱢ ᱪᱮᱫ ᱞᱮᱠᱟ ᱢᱮᱱᱟᱜ ᱠᱚᱣᱟ? ᱪᱮᱫ ᱞᱮᱠᱟ ᱵᱟᱝ? ᱦᱳᱭ᱾ ᱪᱮᱫ ᱤᱧ ᱞᱟᱹᱭᱟ? ᱫᱟᱫᱟ ᱵᱟᱭ ᱞᱟᱹᱭ ᱫᱟᱲᱮᱭᱟᱜ ᱠᱟᱱᱟ, ᱢᱟᱱᱮ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱫᱟᱫᱟ ᱛᱟᱠᱚ ᱟᱹᱛᱩ ᱦᱮᱡ ᱦᱩᱭ ᱠᱟᱱ ᱛᱟᱦᱮᱸᱫ, ᱱᱚᱣᱟ ᱟᱹᱛᱩ ᱫᱚ ᱪᱮᱫ ᱟᱹᱛᱩ ᱠᱟᱱᱟ? ᱯᱩᱠᱩᱨᱤᱭᱟᱹ᱾ ᱯᱩᱠᱩᱨᱤᱭᱟᱹ ᱟᱹᱛᱩ ᱦᱮᱡ ᱦᱩᱭ ᱠᱟᱱᱟ᱾ ᱟᱨ ᱟᱹᱰᱤ ᱟᱹᱰᱤ ᱵᱮᱥ ᱵᱩᱡᱷᱟᱹᱣ ᱮᱱᱟ, ᱱᱚᱜᱼᱚ ᱱᱚᱝᱠᱟ ᱫᱟᱫᱟ ᱠᱚ ᱥᱟᱞᱟᱜ ᱡᱩᱫᱤ ᱧᱟᱯᱟᱢ ᱦᱩᱭᱩᱜᱼᱟ ᱥᱮ, ᱵᱮᱥ ᱵᱩᱡᱷᱟᱹᱜᱼᱟ᱾ ᱮᱱᱟᱝ ᱠᱚ ᱵᱚᱠᱚᱧ ᱛᱟᱠᱚ ᱠᱚᱧ ᱧᱟᱢ ᱠᱮᱫ ᱠᱚᱣᱟ, ᱩᱱᱠᱩ ᱪᱟᱴ ᱠᱟᱹᱴᱤᱡ ᱠᱤᱨᱤᱧ ᱧᱚᱜᱟᱜ ᱠᱚᱣᱟ᱾ ᱦᱮᱸ, ᱪᱟᱴ ᱠᱟᱹᱴᱤᱡ ᱵᱟᱝ᱾ ᱦᱳᱭ᱾ ᱟᱨ ᱴᱷᱤᱠ ᱜᱮᱭᱟ ᱛᱚᱵᱮ, ᱟᱨ ᱪᱮᱫ ᱠᱚ, ᱴᱷᱤᱠ ᱜᱮᱭᱟ ᱛᱚᱵᱮ ᱛᱚ? ᱦᱮᱸ, ᱴᱷᱤᱠ ᱜᱮᱭᱟ᱾ ᱢᱟ ᱛᱚᱵᱮ ᱦᱮᱞᱟ᱾ ᱨᱩᱣᱟᱹᱲ ᱦᱩᱭᱩᱜ ᱠᱟᱱ ᱛᱟᱵᱚᱱᱟ, ᱟᱯᱮ ᱛᱤᱨᱮ ᱯᱮ ᱨᱩᱣᱟᱹᱲᱟ ᱞᱟᱹᱭ ᱯᱮ, ᱤᱧ ᱫᱚ ᱱᱤᱛᱚᱜ ᱨᱮᱜᱮ ᱨᱩᱣᱟᱹᱲ ᱠᱟᱱᱟ ᱟᱬᱜᱟᱛ ᱨᱮᱜᱮ᱾ ᱵᱟᱲᱟᱭ ᱜᱮᱭᱟ ᱯᱮ ᱪᱮᱫ ᱞᱮᱠᱟᱱ ᱦᱚᱲ ᱠᱟᱹᱱᱟᱹᱧ ᱤᱧ ᱢᱟ, ᱟᱫᱚ ᱢᱟ ᱜᱟᱹᱰᱤ ᱪᱮᱫ ᱞᱮᱠᱟᱢ ᱪᱟᱹᱞᱩᱭᱮᱫᱼᱟ? ᱟᱨ ᱪᱮᱫ ᱤᱧ ᱞᱟᱹᱭ ᱛᱟᱵᱚᱱᱟ, ᱴᱷᱤᱠ ᱜᱮᱭᱟ, ᱟᱫᱚ ᱫᱟᱬᱟᱜ ᱟᱢ ᱥᱮ ᱵᱟᱝ, ᱵᱟᱠᱷᱟᱡ ᱤᱧ ᱦᱚᱧ ᱢᱮᱱᱟ᱾ ᱟᱹᱰᱤ ᱨᱟᱹᱥᱠᱟᱹ ᱵᱩᱡᱷᱟᱹᱣ ᱮᱱᱟ ᱦᱮᱡ ᱠᱟᱛᱮ, ᱟᱫᱚ ᱪᱮᱫ ᱤᱧ ᱞᱟᱹᱭᱟ, ᱩᱱᱟᱹᱜ ᱨᱟᱹᱥᱠᱟᱹ ᱫᱚ ᱨᱩᱣᱟᱹᱲ ᱦᱩᱭᱩᱜ ᱠᱟᱱᱟ᱾ ᱦᱮᱸ, ᱢᱟᱨᱟᱝᱵᱟ, ᱵᱟᱹᱭ ᱵᱟᱹᱭ ᱛᱮ ᱦᱟᱯᱮ᱾ ᱱᱚᱰᱮ ᱢᱟᱨᱟᱝᱵᱟᱭ ᱵᱷᱤᱸᱫᱟᱹᱲ ᱮᱱᱟ, ᱢᱮᱛᱟᱭ ᱠᱟᱱᱟ, ᱟᱨᱟᱢ ᱛᱮ ᱪᱟᱞᱟᱜ ᱛᱟᱵᱚᱱ ᱢᱮ, ᱵᱮᱥᱛᱚ ᱟᱞᱚᱢ ᱵᱮᱥᱛᱚᱜᱼᱟ᱾ ᱟᱨ ᱦᱮᱸ, ᱟᱞᱚᱢ ᱛᱟᱹᱠᱤᱡ ᱠᱚᱣᱟ ᱡᱮ᱾ ᱦᱚᱨᱮᱱ ᱢᱮᱭᱟ᱾ ᱦᱚᱨᱮᱱ ᱤᱫᱤᱭᱟ ᱫᱚ ᱵᱟᱝ ᱛᱚ᱾ ᱟᱨ ᱱᱚᱰᱮ ᱟᱯᱮ ᱦᱤᱞᱤ ᱟᱹᱰᱤ ᱡᱳᱨ ᱠᱚ ᱢᱤᱥᱮ ᱠᱟᱱ ᱛᱟᱦᱮᱸᱱ᱾ ᱫᱟᱹᱭ ᱠᱚ ᱠᱚ ᱠᱚᱭᱚᱜ ᱵᱟᱲᱟᱭ ᱠᱟᱱᱟ ᱡᱮ ᱵᱟᱠᱚ, ᱟᱫᱚ ᱦᱤᱞᱤ ᱵᱟᱹᱱᱩᱜᱼᱟ ᱥᱮ, ᱦᱤᱞᱤ ᱵᱟᱠᱷᱟᱱ ᱫᱟᱹᱭ ᱦᱚᱲ ᱵᱟᱠᱚ ᱥᱮᱴᱮᱨ ᱫᱟᱲᱮᱭᱟᱜᱼᱟ᱾ ᱚᱱᱟᱛᱮ ᱟᱫᱚ ᱟᱹᱰᱤ ᱨᱟᱹᱥᱠᱟᱹ ᱵᱩᱡᱷᱟᱹᱣᱮᱱᱟ᱾ ᱱᱮᱠᱥᱴ ᱵᱚᱱ ᱧᱟᱯᱟᱢᱟ ᱵᱟᱠᱨᱤ ᱯᱩᱥᱤ ᱵᱟᱦᱟ ᱵᱚᱸᱜᱟ ᱨᱮ, ᱳᱠᱮ? ᱛᱚ ᱴᱷᱤᱠ ᱜᱮᱭᱟ, ᱪᱚᱞᱚ ᱵᱚᱱ, ᱛᱮᱦᱮᱧᱟᱜ ᱵᱷᱤᱰᱤᱭᱳ ᱫᱚ ᱪᱟᱵᱟᱭᱮᱱᱟ᱾